ᱠᱚ ᱧᱩᱢ ᱦᱟᱞᱟᱝ ᱟᱠᱟᱫ ᱠᱚᱣᱟ, ᱥᱮ ᱱᱩᱠᱩ ᱫᱚᱠᱚ ᱪᱤᱱᱦᱟᱹᱣ ᱟᱠᱟᱫ ᱠᱚᱣᱟ, ᱫᱚᱠᱚ ᱦᱩᱭᱩᱜ ᱠᱟᱱᱟ ᱯᱟᱨᱜᱟᱱᱟ ᱥᱮ ᱠᱚᱞᱞᱟᱱ ᱯᱟᱨᱜᱟᱱᱟ ᱥᱮ ᱪᱤᱞᱤ ᱠᱚ ᱪᱤᱱᱦᱟᱹᱣ ᱟᱠᱟᱫ ᱠᱚᱣᱟ ᱠᱚ᱾ ᱡᱮ ᱥᱚᱢᱟᱡᱽ ᱠᱷᱚᱱ ᱱᱩᱠᱩ ᱥᱤᱠᱨᱤᱛᱤ ᱵᱚᱱ ᱮᱢ ᱟᱠᱟᱫ ᱠᱚᱣᱟ᱾ ᱚᱠᱟ ᱟᱫᱷᱟᱨ ᱛᱮ ᱢᱮᱱᱟᱜ ᱠᱚᱣᱟ? ᱟᱵᱚ ᱥᱟᱶᱛᱟ ᱨᱮᱱᱟᱜ ᱚᱠᱟ ᱟᱫᱷᱟᱨ ᱨᱮ ᱱᱩᱠᱩ ᱠᱟᱱᱟ ᱠᱚ? ᱡᱮ ᱵᱚᱞᱮ ᱟᱛᱳ ᱨᱮᱱ ᱢᱟᱹᱡᱷᱤ ᱫᱚ ᱢᱮᱱᱟᱜ ᱠᱚᱣᱟ, ᱢᱮᱱᱠᱷᱟᱱ ᱯᱟᱨᱜᱟᱱᱟ ᱫᱚ ᱵᱟᱹᱱᱩᱜ ᱠᱚᱣᱟ᱾ ᱛᱚ ᱟᱢ ᱞᱮᱠᱟᱱ ᱪᱩᱛᱷᱤᱭᱟᱹ, ᱟᱢ ᱞᱮᱠᱟᱱ ᱫᱚᱜᱽᱞᱟ ᱪᱚᱫᱟ ᱱᱚᱣᱟ ᱥᱚᱢᱟᱡᱽ ᱨᱮᱜᱮ ᱵᱟᱹᱱᱩᱜ ᱠᱚᱣᱟ᱾ ᱤᱧ ᱞᱟᱹᱭᱟᱢ ᱠᱟᱱᱟ ᱡᱮ ᱯᱟᱨᱜᱟᱱᱟ ᱵᱟᱹᱱᱩᱜ ᱠᱚᱣᱟ, ᱟᱨ ᱯᱟᱨᱜᱟᱱᱟᱣᱟᱜ ᱢᱟᱭᱟᱢ ᱜᱮ ᱟᱢᱟᱜ ᱦᱚᱲᱢᱚ ᱨᱮ ᱞᱤᱸᱜᱤᱱ ᱠᱟᱱᱟ, ᱟᱞᱚᱢ ᱦᱤᱲᱤᱧᱟ ᱱᱚᱣᱟ ᱫᱚ᱾ ᱯᱟᱨᱜᱟᱱᱟ ᱨᱮᱱ ᱵᱚᱝᱥᱚᱡᱽ ᱠᱟᱱ ᱜᱮᱭᱟᱢ ᱟᱢ ᱦᱚᱸ, ᱦᱚᱨᱤᱯᱚᱫᱚ ᱴᱩᱰᱩ ᱠᱟᱱᱟᱢ᱾ ᱟᱨ ᱡᱟᱦᱟᱸᱭ ᱥᱟᱢ ᱯᱟᱨᱜᱟᱱᱟᱧ ᱞᱟᱹᱭᱮ ᱠᱟᱱᱟ, ᱩᱱᱤ ᱦᱚᱸ ᱥᱟᱢ ᱯᱟᱨᱜᱟᱱᱟ ᱴᱩᱰᱩ ᱠᱟᱱᱟᱭ, ᱵᱩᱡᱷᱟᱹᱣ ᱫᱟᱢ? ᱟᱨ ᱟᱢ ᱡᱟᱦᱟᱸᱢ ᱪᱟᱹᱠᱨᱤ ᱠᱟᱱᱟ, ᱚᱱᱟ ᱪᱟᱹᱠᱨᱤ ᱦᱚᱸ ᱯᱟᱨᱜᱟᱱᱟ ᱠᱚᱣᱟᱜ ᱫᱮᱱ ᱠᱟᱱᱟ᱾ ᱟᱨ ᱦᱮᱸ, ᱡᱟᱦᱟᱸ ᱥᱩᱠ ᱥᱟᱱᱛᱤ ᱛᱮ ᱫᱟᱠᱟᱢ ᱡᱚᱢ ᱫᱟ, ᱩᱛᱩᱢ ᱡᱚᱢ ᱫᱟ, ᱥᱩᱠ ᱛᱮᱢ ᱡᱟᱹᱯᱤᱫ ᱫᱟᱲᱮᱭᱟᱜ ᱠᱟᱱᱟ, ᱚᱱᱟ ᱥᱟᱱᱟᱢ ᱡᱚᱛᱚ ᱜᱮ ᱯᱟᱨᱜᱟᱱᱟ ᱠᱚᱣᱟᱜ ᱫᱮᱱ ᱠᱟᱱᱟ᱾ ᱟᱢ ᱫᱚ ᱢᱤᱫᱴᱟᱝ ᱱᱤᱢᱚᱠ ᱦᱟᱨᱟᱢ ᱠᱟᱱᱟᱢ, ᱟᱢ ᱫᱚ ᱢᱤᱫᱴᱟᱝ ᱥᱟᱱᱛᱟᱞ ᱧᱩᱛᱩᱢ ᱛᱮ ᱠᱚᱞᱚᱝᱠᱚ ᱠᱟᱱᱟᱢ, ᱟᱢ ᱫᱚ ᱢᱤᱫᱴᱟᱝ ST ᱧᱩᱛᱩᱢ ᱛᱮ ᱠᱚᱞᱚᱝᱠᱚ ᱠᱟᱱᱟᱢ᱾ ᱟᱢ ᱡᱟᱦᱟᱸᱢ ᱪᱟᱹᱠᱨᱤ ᱠᱟᱱᱟ ST ᱡᱩᱲᱩ ᱨᱮ, ᱚᱱᱟ ᱪᱟᱹᱠᱨᱤ ᱦᱚᱸ ᱵᱟᱝ ᱮᱢ ᱞᱟᱹᱠᱛᱤ ᱠᱟᱱᱟ ᱟᱢ ᱫᱚ᱾ ᱠᱟᱨᱚᱱ ᱪᱮᱫᱟᱜ ᱥᱮ ᱥᱟᱱᱛᱟᱞ ᱥᱚᱢᱟᱡᱽ ᱨᱮᱱ ᱵᱤᱨᱳᱫᱷᱤ ᱠᱟᱱᱟᱢ, ᱵᱟᱹᱭᱨᱤ ᱠᱟᱱᱟᱢ, ᱟᱹᱰᱤ ᱢᱟᱨᱟᱝ ᱫᱚᱜᱽᱞᱟ ᱠᱟᱱᱟᱢ᱾ ᱟᱢ ᱫᱚ ᱢᱟᱪᱮᱫ ᱫᱚ ᱢᱤᱫᱴᱮᱡ ᱫᱚ ᱵᱟᱝ ᱠᱟᱱᱟᱢ, ᱟᱢ ᱫᱚ ᱢᱤᱫᱴᱟᱝ ᱫᱟᱞᱟᱞ ᱠᱟᱱᱟᱢ᱾ ᱟᱢ ᱫᱚ ᱥᱟᱶᱛᱟ ᱮᱵᱷᱮᱱᱮ ᱠᱩᱞ ᱠᱟᱜ ᱢᱮᱭᱟ, ᱪᱮ ᱵᱚᱞᱮ ᱫᱩ ᱥᱟᱭᱨᱟ ᱞᱮᱠᱟ ᱚᱰᱟᱣ ᱵᱟᱲᱟᱭ ᱛᱟᱢ ᱥᱳᱥᱟᱞ ᱢᱤᱰᱤᱭᱟ ᱨᱮ, ᱢᱟᱨ ᱜᱷᱟᱸᱡᱮᱲ ᱛᱟᱹᱨ ᱢᱮᱭᱟ ᱞᱟᱝ ᱞᱟᱹᱭᱟᱫ ᱢᱤᱭᱟᱹᱧ᱾ ᱵᱩᱡᱷᱟᱹᱣ ᱠᱮᱫᱟᱢ? ᱵᱟᱢ ᱵᱩᱡᱷᱟᱹᱣ ᱠᱟᱜᱼᱟ? ᱚᱵᱚᱥᱥᱳᱭᱮᱢ ᱵᱩᱡᱷᱟᱹᱣ ᱧᱟᱢᱟ᱾ ᱵᱚᱞᱮ ᱟᱢ ᱡᱟᱦᱟᱸ ᱞᱮᱠᱟ ᱢᱟᱪᱮᱫ ᱮᱢ ᱞᱟᱹᱭᱚᱜ ᱠᱟᱱᱟ ᱥᱮ, ᱱᱚᱝᱠᱟ ᱚᱵᱚᱥᱛᱟ ᱞᱮ ᱵᱮᱱᱟᱣ ᱛᱟᱢᱟ, ᱱᱚᱝᱠᱟ ᱚᱵᱚᱥᱛᱟ ᱞᱮ ᱵᱮᱱᱟᱣ ᱛᱟᱢᱟ, ᱢᱩᱪᱟᱹᱫ ᱨᱮ ᱟᱢ ᱡᱚᱠᱟᱨ ᱞᱮᱠᱟᱢ ᱧᱮᱞᱚᱜᱚᱜᱼᱟ, ᱡᱚᱛᱚ ᱦᱚᱲ ᱠᱚ ᱞᱟᱸᱫᱟᱭᱟ ᱟᱢ ᱧᱮᱞᱛᱮ, ᱵᱩᱡᱷᱟᱹᱣ ᱠᱟᱜ ᱟᱢ? ᱟᱨ ᱨᱳᱥᱴᱟᱨ ᱫᱚ ᱵᱟᱹᱭᱨᱤ ᱠᱟᱱᱟ ᱠᱚ, ᱚᱱᱟᱢ ᱢᱮᱱᱫᱟ? ᱦᱮᱸ? ᱟᱢ ᱫᱚᱢ ᱪᱤᱞᱤ ᱠᱟᱱᱟ? ᱟᱢ ᱫᱚ ᱢᱤᱫᱴᱟᱝ ᱫᱮᱥ ᱫᱨᱳᱦᱤ ᱠᱟᱱᱟᱢ, ᱢᱤᱫᱴᱟᱝ ᱥᱚᱢᱟᱡᱽ ᱜᱟᱱᱰᱟᱨ ᱠᱟᱱᱟᱢ, ᱥᱚᱢᱟᱡᱽ ᱨᱮ ᱥᱮᱸᱜᱮᱞ ᱞᱟᱜᱟᱣ ᱢᱟᱹᱱᱢᱤ ᱠᱟᱱᱟᱢ᱾ ᱟᱢ ᱞᱮᱠᱟᱱ ᱢᱟᱹᱱᱢᱤ ᱱᱚᱣᱟ ᱥᱚᱢᱟᱡᱽ ᱨᱮ ᱢᱮᱱᱟᱜ ᱠᱚ ᱞᱟᱹᱜᱤᱫ ᱛᱮᱜᱮ ᱛᱮᱦᱮᱧ ᱥᱟᱱᱛᱟᱞ ᱥᱚᱢᱟᱡᱽ ᱱᱚᱝᱠᱟ ᱪᱷᱤᱛᱤᱨ ᱵᱤᱛᱤᱨ ᱪᱟᱵᱟᱣ ᱠᱟᱱᱟ᱾ ᱮᱭ ᱠᱚᱠᱚᱨ ᱵᱚᱦᱚᱜ, ᱤᱧ ᱟᱢᱤᱧ ᱢᱮᱛᱟᱢ ᱠᱟᱱᱟ, ᱚᱠᱟ ᱮᱝᱜᱮᱞ ᱛᱮ ᱟᱢ ᱨᱳᱥᱴᱟᱨ ᱠᱚ ᱵᱟᱹᱭᱨᱤᱢ ᱢᱮᱛᱟ ᱠᱚ ᱠᱟᱱᱟ? ᱚᱠᱟ ᱮᱝᱜᱮᱞ ᱛᱮ ᱟᱢ ᱨᱳᱥᱴᱟᱨ ᱠᱚ ᱵᱟᱹᱭᱨᱤᱢ ᱢᱮᱛᱟ ᱠᱚ ᱠᱟᱱᱟ? ᱡᱩᱫᱤ ᱨᱳᱥᱴᱟᱨ ᱠᱚ ᱵᱷᱟᱞᱤ ᱠᱟᱛᱷᱟ ᱨᱚᱲ ᱠᱟᱛᱮ ᱡᱩᱫᱤ ᱵᱟᱹᱭᱨᱤ ᱠᱚ ᱦᱩᱭᱩᱜ ᱠᱟᱱᱟ, ᱮᱱᱠᱷᱟᱱ ᱟᱢ ᱵᱟᱹᱲᱤᱡ ᱠᱟᱛᱷᱟ ᱵᱩᱡᱷᱟᱹᱣ ᱠᱚ ᱞᱟᱹᱜᱤᱫ ᱛᱮ ᱫᱤᱥᱚᱢ ᱦᱚᱲ ᱢᱤᱫᱴᱟᱝ ᱫᱮᱥ ᱫᱨᱳᱦᱤ ᱠᱟᱱᱟᱢ, ᱢᱤᱫᱴᱟᱝ ᱥᱚᱢᱟᱡᱽ ᱜᱟᱱᱰᱟᱨ ᱠᱟᱱᱟᱢ, ᱢᱤᱫᱴᱟᱝ ᱵᱟᱴᱯᱟᱲ ᱠᱟᱱᱟᱢ᱾ ᱜᱟᱛᱮ ᱠᱚᱧ ᱞᱟᱹᱭ ᱯᱮ ᱠᱟᱱᱟ ᱡᱮ ᱵᱚᱞᱮ ᱱᱚᱜᱼᱚ ᱱᱚᱝᱠᱟᱱ ᱦᱚᱲ ᱜᱮ ᱟᱵᱚ ᱥᱚᱢᱟᱡᱽ ᱨᱮ ᱡᱟᱵ ᱱᱤᱛ ᱦᱟᱹᱨᱤᱡ ᱛᱮ ᱢᱮᱱᱟᱜ ᱠᱚᱣᱟ, ᱚᱱᱟ ᱠᱷᱟᱹᱛᱤᱨ ᱛᱮ ᱟᱵᱚᱣᱟᱜ ᱥᱚᱢᱟᱡᱽ ᱫᱚ ᱛᱟᱭᱱᱚᱢ ᱥᱮᱫ ᱪᱟᱞᱟᱣ ᱤᱫᱤᱜ ᱠᱟᱱᱟ᱾ ᱦᱮᱸ ᱜᱟᱛᱮ ᱠᱚ, ᱱᱩᱭ ᱱᱚᱝᱠᱟᱱᱤᱡ ᱦᱚᱲ ᱠᱟᱱᱟ, ᱢᱤᱫᱴᱟᱝ ᱱᱚᱝᱠᱟᱱᱤᱡ ᱠᱚᱠᱚᱨ ᱵᱚᱦᱚᱜ ᱠᱟᱱᱟᱭ ᱡᱮ ᱵᱚᱞᱮ ᱫᱤᱥᱚᱢ ᱨᱮᱱ ᱦᱚᱲ, ᱥᱚᱢᱟᱡᱽ ᱨᱮᱱ ᱦᱚᱲ ᱪᱮᱠᱟ ᱞᱮᱠᱟᱛᱮ ᱫᱤᱢᱟᱜᱽ ᱢᱮᱱᱩᱠᱩᱞᱮᱴ ᱦᱩᱭᱩᱜ ᱛᱟᱠᱚᱣᱟ, ᱱᱩᱭ ᱞᱮᱠᱟᱱ ᱢᱟᱪᱮᱫ, ᱵᱟᱝᱢᱟ ᱢᱟᱪᱮᱫ ᱮ ᱞᱟᱹᱭᱚᱜ ᱠᱟᱱᱟ᱾ ᱛᱚ ᱜᱟᱛᱮ ᱠᱚᱧ ᱞᱟᱹᱭ ᱯᱮ ᱠᱟᱱᱟ, ᱟᱨ ᱚᱸᱰᱮ ᱡᱟᱵ ᱤᱧ ᱡᱩᱛᱟ ᱢᱟᱞᱟ ᱵᱟᱝ ᱠᱚ ᱦᱚᱨᱚᱜ ᱫᱟᱲᱮᱭᱟᱫᱤᱧᱟ, ᱚᱱᱟ ᱠᱷᱟᱹᱛᱤᱨ ᱛᱮ ᱱᱩᱭ ᱫᱚ ᱟᱹᱰᱤ ᱫᱩᱠ ᱮ ᱟᱹᱭᱠᱟᱹᱣ ᱠᱟᱜᱼᱟ᱾ ᱤᱧ ᱵᱟᱲᱟᱭ ᱜᱮᱭᱟ ᱡᱮ ᱵᱚᱞᱮ ᱟᱢ ᱫᱚ ᱥᱟᱶᱛᱟ ᱮᱵᱷᱮᱱ ᱨᱮᱱ ᱯᱟᱭᱥᱟ ᱡᱚᱢ ᱫᱟᱞᱟᱞ ᱠᱟᱱᱟᱢ ᱢᱤᱫᱴᱮᱡ᱾ ᱴᱷᱤᱠ ᱜᱮᱭᱟ, ᱤᱧ ᱵᱟᱲᱟᱭ ᱜᱮᱭᱟ ᱡᱮ ᱥᱟᱶᱛᱟ ᱮᱵᱷᱮᱱ ᱜᱮ ᱟᱢ ᱫᱚᱭ ᱠᱩᱞ ᱠᱟᱜ ᱢᱮᱭᱟ, ᱥᱟᱶᱛᱟ ᱮᱵᱷᱮᱱᱟᱜ ᱴᱟᱠᱟ ᱡᱚᱢ ᱠᱟᱛᱮ ᱜᱮ ᱛᱤᱦᱤᱧ ᱱᱚᱰᱮ ᱥᱳᱥᱟᱞ ᱢᱤᱰᱤᱭᱟ ᱛᱟᱞᱟᱨᱮ ᱵᱷᱩᱵᱩ ᱮᱢ ᱦᱮᱡ ᱟᱠᱟᱱᱟ᱾ ᱤᱧ ᱫᱚᱧ ᱵᱟᱲᱟᱭ ᱜᱮᱭᱟ, ᱤᱧ ᱵᱟᱲᱟᱭ ᱜᱮᱭᱟ ᱟᱢ ᱛᱤᱱᱟᱹᱜ ᱟᱜᱷᱟᱛ ᱮᱢ ᱧᱟᱢ ᱟᱠᱟᱫᱼᱟ᱾ ᱛᱚ ᱜᱟᱛᱮ ᱠᱚ, ᱱᱩᱭᱟᱜ ᱜᱮᱵᱚᱱ ᱪᱟᱨᱪᱟᱜᱼᱟ, ᱱᱩᱭᱟᱜ ᱜᱮᱵᱚᱱ ᱠᱟᱛᱷᱟᱜᱼᱟ, ᱯᱷᱩᱞ ᱰᱤᱴᱮᱞᱥ ᱠᱮ ᱥᱟᱛ ᱟᱵᱚ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱚᱱᱟᱛᱤᱧ ᱢᱮᱱᱟ, ᱡᱟᱦᱟᱸᱭ ᱜᱚᱝᱠᱮ ᱠᱚ, ᱵᱚᱭᱦᱟ ᱠᱚ, ᱡᱩᱫᱤ ᱞᱩᱛᱩᱨ ᱨᱮ ᱦᱮᱰᱯᱷᱳᱱ ᱵᱟᱝ ᱯᱮ ᱴᱷᱩᱱᱤ ᱟᱠᱟᱫᱼᱟ, ᱚᱵᱚᱥᱥᱳᱭ ᱟᱯᱮ ᱦᱮᱰᱯᱷᱳᱱ ᱫᱚ ᱴᱷᱩᱱᱤ ᱡᱚᱝᱟᱜ ᱯᱮ, ᱠᱟᱨᱚᱱ ᱪᱮᱫᱟᱜ ᱥᱮ ᱵᱚᱭᱦᱟ, ᱟᱨ ᱵᱷᱤᱰᱤᱭᱳ ᱧᱮᱞ ᱛᱟᱵᱚᱱ ᱯᱮ ᱟᱨ ᱢᱟᱡᱟ ᱩᱴᱷᱟᱹᱣ ᱛᱟᱵᱚᱱ ᱯᱮ ᱟᱨ ᱥᱚᱴᱷᱤᱠ ᱠᱟᱛᱷᱟ ᱪᱮᱫ ᱠᱟᱱᱟ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱪᱮᱫ ᱮᱢ ᱦᱩᱫᱤᱥ ᱠᱟᱱᱟ? ᱜᱟᱛᱮ ᱠᱚ, ᱤᱧ ᱞᱟᱹᱭ ᱯᱮ ᱠᱟᱱᱟ ᱡᱮ ᱵᱚᱞᱮ ᱱᱩᱭ ᱢᱟᱪᱮᱛ, ᱡᱟᱦᱟᱸᱭ ᱠᱚᱠᱚᱨ ᱵᱚᱦᱚᱜ ᱢᱟᱪᱮᱛᱟᱜ ᱠᱟᱛᱷᱟ ᱵᱚᱱ ᱜᱟᱞᱢᱟᱨᱟᱜ ᱠᱟᱱᱟ, ᱧᱩᱛᱩᱢᱮ ᱞᱟᱹᱭᱚᱜ ᱠᱟᱱᱟ ᱦᱚᱨᱤᱯᱚᱫᱚ ᱴᱩᱰᱩ, ᱢᱮᱱᱠᱷᱟᱱ ᱧᱩᱛᱩᱢ ᱫᱚ ᱟᱹᱰᱤ ᱢᱚᱡᱽ ᱠᱟᱱ ᱛᱟᱭᱟ, ᱢᱮᱱᱠᱷᱟᱱ ᱱᱩᱭᱟᱜ ᱡᱟᱦᱟᱸ ᱠᱟᱛᱷᱟ ᱵᱟᱛᱨᱟ ᱤᱧ ᱟᱸᱡᱚᱢ ᱠᱮᱫᱟ, ᱮᱠᱟ ᱛᱮᱜᱮ ᱵᱷᱟᱞᱤ ᱵᱟᱝ ᱵᱩᱡᱷᱟᱹᱣ ᱞᱮᱱᱟ᱾ ᱮᱠᱵᱟᱨᱮ ᱟᱵᱚᱣᱟᱜ ᱥᱚᱢᱟᱡᱽ ᱨᱮ ᱥᱮᱸᱜᱮᱞ ᱞᱟᱜᱟᱣ ᱞᱮᱠᱟᱱ ᱠᱟᱛᱷᱟᱭ ᱨᱚᱲ ᱟᱠᱟᱫᱼᱟ, ᱴᱷᱤᱠ ᱜᱮᱭᱟ? ᱠᱟᱨᱚᱱ ᱪᱮᱫᱟᱜ ᱥᱮ ᱟᱢ ᱡᱟᱦᱟᱸ ᱞᱮᱠᱟ ᱚᱠᱚᱭ ᱦᱚᱲ ᱟᱵᱚᱣᱟᱜ ᱥᱟᱶᱛᱟ ᱨᱮ, ᱥᱚᱢᱟᱡᱽ ᱨᱮ ᱜᱟᱞᱟᱛ ᱨᱤᱯᱳᱨᱴᱤᱝ ᱠᱟᱛᱮ ᱩᱱᱤ ᱥᱚᱢᱟᱡᱽ ᱮ ᱵᱟᱹᱲᱤᱡ ᱮᱫ ᱠᱟᱱᱟ, ᱩᱱᱤ ᱦᱚᱲᱮᱢ ᱥᱟᱯᱳᱨᱴ ᱤᱫᱤ ᱠᱟᱱᱟ, ᱩᱱᱤ ᱦᱚᱲᱮᱢ ᱜᱚᱲᱚᱣᱟᱭ ᱠᱟᱱᱟ, ᱱᱚᱣᱟ ᱟᱢ ᱵᱷᱟᱞᱤᱢ ᱠᱟᱹᱢᱤᱭᱮᱫᱟ? ᱛᱚ ᱤᱧ ᱵᱟᱲᱟᱭ ᱜᱮᱭᱟ ᱡᱮ ᱵᱚᱞᱮ ᱟᱢ ᱜᱷᱩᱥ ᱮᱢ ᱠᱟᱛᱮ ᱪᱟᱹᱠᱨᱤᱢ ᱧᱟᱢ ᱠᱟᱜᱼᱟ ᱡᱟᱦᱟᱸ ᱞᱮᱠᱟᱛᱮ, ᱟᱨ ᱱᱚᱰᱮ ᱵᱟᱠᱪᱚᱫᱤᱢ ᱢᱟᱨᱟᱣ ᱵᱟᱲᱟᱭᱮᱫᱟ᱾ ᱤᱧ ᱵᱟᱲᱟᱭ ᱜᱮᱭᱟ ᱡᱮ ᱵᱚᱞᱮ ᱟᱢᱟᱜ ᱵᱚᱦᱚᱜ ᱨᱮᱫᱚ ᱪᱮᱫ ᱦᱚᱸ ᱵᱟᱹᱱᱩᱜᱼᱟ, ᱟᱢᱟᱜ ᱛᱷᱚᱲᱟ ᱜᱟᱱ ᱱᱚᱞᱮᱡᱽ ᱦᱚᱸ ᱵᱟᱹᱱᱩᱜᱼᱟ ᱡᱮ ᱵᱚᱞᱮ ᱱᱩᱱᱟᱹᱜ ᱫᱤᱱ ᱢᱟᱞᱚᱛᱤ ᱢᱩᱨᱢᱩ, ᱵᱟᱝᱠᱟ ᱢᱩᱨᱢᱩ, ᱡᱮᱞᱮᱧ ᱥᱮᱨᱮᱧ ᱟᱛᱳ ᱨᱮᱱ ᱦᱚᱲᱟᱜ ᱡᱟᱦᱟᱸ ᱢᱟᱢᱞᱟ ᱛᱟᱦᱮᱸ ᱠᱟᱱᱟ, ᱡᱟᱦᱟᱸ ᱜᱷᱚᱴᱚᱱᱟ ᱦᱩᱭ ᱤᱫᱤᱭᱮᱱᱟ, ᱡᱟᱦᱟᱸ ᱠᱟᱛᱷᱟ ᱵᱟᱛᱨᱟ ᱨᱚᱯᱚᱲ ᱨᱟᱠᱟᱵ ᱞᱮᱱᱟ, ᱢᱮᱱᱠᱷᱟᱱ ᱩᱱ ᱚᱠᱛᱚ ᱨᱮᱫᱚ ᱚᱠᱟᱨᱮᱢ ᱛᱟᱦᱮᱸ ᱠᱟᱱᱟ? ᱡᱟᱵ ᱚᱸᱰᱮ ᱯᱷᱟᱭᱥᱟᱞᱟ ᱦᱩᱭᱱᱟ, ᱡᱚᱛᱚ ᱠᱚᱢᱯᱞᱤᱴ ᱮᱱᱟ, ᱱᱤᱛᱚᱝ ᱩᱱᱠᱩ ᱠᱚ ᱢᱮᱱ ᱠᱟᱜᱼᱟ ᱡᱮ ᱚᱱᱟ ᱡᱮᱞᱮᱧ ᱥᱮᱨᱮᱧ ᱟᱛᱳ ᱵᱟᱵᱚᱫ ᱛᱮ ᱵᱷᱤᱰᱤᱭᱳ ᱡᱟᱦᱟᱸᱭ ᱟᱞᱚᱯᱮ ᱵᱮᱱᱟᱣᱟ᱾ ᱛᱚᱵᱮ ᱚᱱᱟ ᱟᱸᱡᱚᱢ ᱠᱟᱛᱮ ᱨᱮᱦᱚᱸ ᱟᱢ ᱪᱮᱫ ᱵᱟᱵᱟᱛᱮᱫ ᱢᱮᱭᱟ ᱡᱮ ᱡᱮᱞᱮᱧ ᱥᱮᱨᱮᱧ ᱟᱛᱳ ᱵᱟᱨᱮᱛᱮ ᱥᱮ ᱱᱩᱭ ᱵᱷᱩᱥ ᱜᱩᱰᱩ ᱵᱟᱭᱢᱟᱱ ᱠᱚᱲᱟ ᱵᱟᱨᱮᱛᱮ ᱟᱢ ᱩᱞᱴᱟᱹ ᱯᱟᱞᱴᱟ ᱨᱚᱲ ᱨᱮᱱᱟᱜ ᱟᱢ ᱵᱟᱵᱟᱫ ᱮᱫ ᱢᱮᱭᱟ? ᱚᱵᱚᱥᱥᱳᱭ ᱨᱳᱥᱴᱟᱨ ᱠᱚ ᱮᱢᱟᱢᱟ, ᱚᱵᱚᱥᱥᱳᱭ ᱨᱳᱥᱴᱟᱨ ᱠᱚ ᱯᱮᱲᱟ ᱢᱮᱭᱟ, ᱟᱞᱚᱢ ᱪᱤᱱᱛᱟᱹᱜᱼᱟ᱾ ᱨᱳᱥᱴᱟᱨ ᱵᱚᱭᱦᱟ, ᱤᱧ ᱞᱟᱹᱭ ᱯᱮ ᱠᱟᱱᱟ, ᱱᱩᱭ ᱢᱤᱫᱴᱟᱝ ᱫᱮᱥ ᱫᱨᱳᱦᱤ ᱠᱟᱱᱟᱭ, ᱱᱩᱭ ᱢᱤᱫᱴᱟᱝ ᱥᱚᱢᱟᱡᱽ ᱜᱟᱱᱰᱟᱨ ᱠᱟᱱᱟᱭ᱾ ᱱᱩᱭ ᱫᱚ ᱵᱷᱟᱞᱤ ᱦᱚᱲ ᱫᱚᱭ ᱵᱟᱝ ᱠᱟᱱᱟ, ᱵᱷᱟᱞᱤ ᱢᱟᱹᱱᱢᱤ ᱫᱚᱭ ᱵᱟᱝ ᱠᱟᱱᱟ᱾ ᱟᱵᱚᱣᱟᱜ ᱥᱚᱢᱟᱡᱽ ᱨᱮ, ᱥᱟᱶᱛᱟ ᱨᱮ ᱥᱮᱸᱜᱮᱞ ᱞᱟᱜᱟᱣ ᱞᱟᱹᱜᱤᱫ ᱛᱮ ᱱᱩᱭ ᱫᱚᱠᱚ ᱠᱩᱞ ᱟᱠᱟᱫᱮᱭᱟ᱾ ᱱᱩᱭ ᱫᱚ ᱢᱤᱫᱴᱟᱝ ᱫᱟᱞᱟᱞ ᱦᱚᱸ ᱠᱟᱱᱟᱭ, ᱵᱩᱡᱷᱟᱹᱣ ᱫᱟᱯᱮ? ᱱᱩᱭ ᱫᱚ ᱢᱤᱫᱴᱟᱝ ᱫᱟᱞᱟᱞ ᱦᱚᱸ ᱠᱟᱱᱟᱭ᱾ ᱱᱩᱭᱟᱜ ᱫᱚ ᱠᱳᱱᱳ ᱢᱟᱱ ᱤᱡᱽᱡᱚᱛ ᱵᱟᱹᱱᱩᱜᱼᱟ, ᱴᱷᱤᱠ ᱜᱮᱭᱟ? ᱚᱱᱟᱛᱮ ᱱᱩᱭ ᱥᱟᱭᱨᱟ ᱞᱮᱠᱟᱭ ᱚᱰᱟᱣ ᱟᱹᱜᱩ ᱟᱠᱟᱫ ᱛᱟᱭᱟ᱾ ᱤᱧ ᱞᱟᱹᱭ ᱯᱮ ᱠᱟᱱᱟ, ᱨᱳᱥᱴᱟᱨ ᱵᱚᱭᱦᱟ, ᱱᱚᱝᱠᱟ ᱢᱟᱨᱮ ᱯᱮ, ᱱᱚᱝᱠᱟ ᱢᱟᱨᱮ ᱯᱮ᱾ ᱡᱩᱫᱤ ᱨᱳᱥᱴᱟᱨ ᱡᱩᱫᱤ ᱠᱚ ᱵᱟᱹᱭᱨᱤ ᱠᱟᱱᱟ, ᱛᱚ ᱟᱢ ᱦᱚᱸᱛᱚ ᱢᱤᱫᱴᱟᱝ ᱫᱮᱥ ᱫᱨᱳᱦᱤ ᱠᱟᱱᱟᱢ, ᱥᱚᱢᱟᱡᱽ ᱵᱟᱹᱭᱨᱤ ᱠᱟᱱᱟᱢ, ᱥᱚᱢᱟᱡᱽ ᱜᱟᱱᱰᱟᱨ ᱠᱟᱱᱟᱢ, ᱥᱚᱢᱟᱡᱽ ᱨᱮᱱ ᱥᱮᱸᱜᱮᱞ ᱞᱟᱜᱟᱣᱤᱭᱟᱹ ᱢᱤᱫᱴᱟᱝ ᱵᱟᱹᱭᱨᱤ ᱠᱟᱱᱟᱢ, ᱥᱚᱛᱨᱩ ᱠᱟᱱᱟᱢ᱾ ᱟᱢ ᱞᱮᱠᱟᱱ ᱦᱚᱲ ᱠᱷᱟᱹᱛᱤᱨ ᱛᱮ ᱛᱮᱦᱮᱧ ᱥᱟᱱᱛᱟᱞ ᱥᱚᱢᱟᱡᱽ ᱞᱟᱦᱟ ᱥᱮᱫ ᱵᱟᱝ ᱰᱮᱵᱷᱞᱚᱯᱚᱜ ᱠᱟᱱᱟ, ᱞᱟᱛᱟᱨ ᱥᱮᱫ ᱜᱮ ᱧᱩᱨ ᱪᱟᱞᱟᱜ ᱠᱟᱱᱟ᱾ ᱪᱮᱫᱟᱜ? ᱤᱧ ᱞᱟᱹᱭᱟᱢ ᱠᱟᱱᱟ, ᱟᱨᱚ ᱞᱟᱦᱟ ᱥᱮᱫ ᱟᱸᱡᱚᱢ ᱢᱮ᱾ ᱟᱢ ᱫᱚ ᱢᱤᱫᱴᱟᱝ ᱥᱟᱹᱨᱤᱜᱮ ᱯᱟᱠᱠᱟ ᱫᱚᱜᱽᱞᱟ ᱠᱟᱱᱟᱢ᱾ ᱟᱨ ᱡᱟᱦᱟᱸᱢ ᱞᱟᱹᱭᱮᱫ ᱠᱟᱱᱟ ᱯᱟᱨᱜᱟᱱᱟ ᱫᱚ ᱚᱠᱚᱭ ᱠᱟᱱᱟ, ᱵᱷᱳᱥᱲᱤ ᱣᱟᱞᱟ, ᱤᱧ ᱞᱟᱹᱭᱟᱢ ᱠᱟᱱᱟ ᱯᱟᱨᱜᱟᱱᱟ ᱚᱠᱚᱭ ᱠᱟᱱᱟ᱾ ᱡᱮ ᱯᱟᱨᱜᱟᱱᱟ ᱡᱩᱫᱤ ᱵᱟᱭ ᱛᱟᱦᱮᱸ ᱠᱚᱜᱼᱟ, ᱮᱱᱠᱷᱟᱱ ᱡᱟᱦᱟᱸ ᱟᱵᱚᱨᱮᱱ ᱯᱷᱨᱤᱰᱚᱢ ᱯᱷᱟᱭᱴᱟᱨ ᱵᱤᱨ ᱥᱤᱫᱟᱹ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱱᱩᱠᱩ ᱡᱟᱦᱟᱸ ᱦᱩᱞ ᱠᱚ ᱠᱚᱨᱟᱣ ᱞᱮᱫᱟ ᱥᱮ, ᱱᱚᱣᱟ ᱦᱩᱞ ᱦᱚᱸ ᱵᱟᱝ ᱦᱩᱭ ᱠᱚᱜᱼᱟ᱾ ᱥᱟᱢ ᱯᱟᱨᱜᱟᱱᱟ ᱧᱩᱛᱩᱢᱮᱢ ᱟᱸᱡᱚᱢ ᱠᱟᱜᱼᱟ? ᱵᱟᱢ ᱟᱸᱡᱚᱢ ᱠᱟᱜᱼᱟ᱾ ᱛᱚ ᱥᱟᱢ ᱯᱟᱨᱜᱟᱱᱟ ᱴᱷᱮᱡ ᱜᱮ ᱵᱩᱫᱽᱫᱷᱤ ᱡᱩᱠᱛᱤ ᱦᱟᱛ ᱞᱟᱹᱜᱤᱫ ᱛᱮ ᱵᱤᱨ ᱥᱤᱫᱟᱹ ᱠᱟᱹᱱᱦᱩ, ᱪᱟᱸᱫᱽ ᱵᱷᱟᱭᱨᱳ ᱠᱚ ᱦᱮᱡ ᱞᱮᱱᱟ, ᱡᱮ ᱵᱚᱞᱮ ᱢᱟ ᱪᱮᱫ ᱵᱚᱱ ᱪᱮᱠᱟᱭᱟ? ᱢᱟᱦᱟᱡᱚᱱ ᱠᱚᱣᱟᱜ ᱥᱟᱥᱤᱛ, ᱢᱟᱦᱟᱡᱚᱱ ᱠᱚᱣᱟᱜ ᱡᱟᱞᱟᱣ ᱠᱚᱪᱞᱚᱱ ᱠᱷᱟᱹᱛᱤᱨ ᱛᱮ ᱛᱮᱦᱮᱧ ᱟᱵᱚ ᱵᱚᱱ ᱢᱤᱫ ᱥᱮᱫ ᱠᱷᱚᱱ ᱵᱚᱱ ᱪᱟᱵᱟ ᱪᱟᱞᱟᱜ ᱠᱟᱱᱟ, ᱢᱮᱱᱠᱷᱟᱱ ᱱᱚᱣᱟ ᱨᱮᱱᱟᱜ ᱡᱟᱦᱟᱱᱟᱜ ᱰᱟᱦᱟᱨ ᱩᱰᱩᱠ ᱦᱩᱭᱩᱜᱼᱟ, ᱱᱩᱠᱩ ᱩᱪᱷᱮᱫ ᱠᱚ ᱦᱩᱭᱩᱜᱼᱟ᱾ ᱱᱚᱣᱟ ᱵᱩᱫᱽᱫᱷᱤ ᱡᱩᱠᱛᱤ ᱦᱟᱛ ᱞᱟᱹᱜᱤᱫ ᱜᱮ ᱥᱟᱢ ᱯᱟᱨᱜᱟᱱᱟ ᱴᱷᱮᱡ ᱵᱤᱨ ᱥᱤᱫᱟᱹ ᱠᱟᱹᱱᱦᱩ, ᱪᱟᱸᱫᱽ ᱵᱷᱟᱭᱨᱳ ᱱᱟᱦᱟᱜ ᱱᱩᱠᱩ ᱠᱚ ᱵᱩᱫᱽᱫᱷᱤ ᱡᱩᱠᱛᱤ ᱦᱟᱛ ᱠᱟᱛᱮ, ᱪᱟᱹᱢᱯᱟᱹᱭ ᱢᱟᱹᱡᱷᱤ, ᱟᱹᱰᱤ ᱟᱭᱢᱟ ᱜᱟᱱ ᱢᱟᱹᱡᱷᱤ ᱠᱚ ᱛᱟᱦᱮᱸ ᱠᱟᱱᱟ, ᱵᱩᱫᱽᱫᱷᱤ ᱡᱩᱠᱛᱤ ᱦᱟᱛ ᱞᱟᱹᱜᱤᱫ ᱛᱮ ᱱᱟᱦᱟᱜ ᱚᱸᱰᱮ ᱩᱱᱤ ᱴᱷᱮᱡ ᱠᱚ ᱪᱟᱞᱟᱣ ᱞᱮᱱᱟ, ᱥᱟᱢ ᱯᱟᱨᱜᱟᱱᱟ ᱴᱷᱮᱡ᱾ ᱯᱟᱨᱜᱟᱱᱟ ᱪᱮᱫ ᱠᱚ ᱢᱮᱛᱟᱜᱼᱟ? ᱡᱩᱫᱤ ᱵᱟᱢ ᱵᱟᱲᱟᱭᱟ, ᱵᱤᱥᱛᱟᱨ ᱛᱮ ᱤᱧ ᱞᱟᱹᱭ ᱟᱢᱟ ᱯᱟᱨᱜᱟᱱᱟ ᱪᱮᱫ ᱠᱚ ᱢᱮᱛᱟᱜᱼᱟ᱾ ᱵᱩᱡᱷᱟᱹᱣ ᱠᱮᱫᱟᱢ? ᱟᱢᱟᱜ ᱡᱟᱦᱟᱸ ᱦᱚᱲᱢᱚ ᱨᱮ ᱢᱟᱭᱟᱢ ᱞᱤᱸᱜᱤᱱ ᱠᱟᱱᱟ, ᱚᱱᱟ ᱢᱟᱭᱟᱢ ᱦᱚᱸ ᱯᱟᱨᱜᱟᱱᱟᱣᱟᱜ ᱠᱟᱱ ᱜᱮᱭᱟ᱾ ᱟᱢ ᱫᱚ ᱢᱤᱫᱴᱟᱝ ᱱᱤᱢᱚᱠ ᱦᱟᱨᱟᱢ ᱠᱟᱱᱟᱢ᱾ ᱟᱢ ᱫᱚ ᱢᱤᱫᱴᱟᱝ ᱥᱟᱱᱛᱟᱞ ᱧᱩᱛᱩᱢ ᱛᱮ ᱠᱚᱞᱚᱝᱠᱚ ᱠᱟᱱᱟᱢ᱾ ᱟᱢ ᱫᱚ ᱢᱤᱫᱴᱟᱝ ST ᱧᱩᱛᱩᱢ ᱛᱮ ᱠᱚᱞᱚᱝᱠᱚ ᱠᱟᱱᱟᱢ᱾ ᱟᱢ ᱡᱟᱦᱟᱸᱢ ᱪᱟᱹᱠᱨᱤ ᱠᱟᱱᱟ ST ᱡᱩᱲᱩ ᱨᱮ, ᱚᱱᱟ ᱪᱟᱹᱠᱨᱤ ᱦᱚᱸ ᱵᱟᱝ ᱮᱢ ᱞᱟᱹᱠᱛᱤ ᱠᱟᱱᱟ ᱟᱢ ᱫᱚ᱾ ᱠᱟᱨᱚᱱ ᱪᱮᱫᱟᱜ ᱥᱮ ᱥᱟᱱᱛᱟᱞ ᱥᱚᱢᱟᱡᱽ ᱨᱮᱱ ᱵᱤᱨᱳᱫᱷᱤ ᱠᱟᱱᱟᱢ, ᱵᱟᱹᱭᱨᱤ ᱠᱟᱱᱟᱢ, ᱟᱹᱰᱤ ᱢᱟᱨᱟᱝ ᱫᱚᱜᱽᱞᱟ ᱠᱟᱱᱟᱢ᱾ ᱤᱧ ᱞᱟᱹᱭᱟᱢ ᱠᱟᱱᱟ, ᱡᱩᱫᱤ ᱯᱟᱨᱜᱟᱱᱟ ᱪᱤᱞᱤ ᱠᱚ ᱢᱮᱛᱟ ᱠᱚᱣᱟ, ᱯᱷᱩᱞ ᱰᱤᱴᱮᱞᱥ ᱵᱷᱟᱵᱮ ᱟᱢ ᱡᱩᱫᱤ ᱵᱟᱲᱟᱭ ᱥᱟᱱᱟᱭᱮᱫ ᱢᱮᱭᱟ, ᱟᱢ ᱨᱤᱯᱞᱮ ᱟᱹᱜᱩᱭ ᱢᱮ ᱟᱨ ᱠᱩᱞᱤᱭᱤᱧ ᱢᱮ ᱡᱮ ᱯᱟᱨᱜᱟᱱᱟ ᱪᱤᱞᱤ ᱠᱚ ᱢᱮᱛᱟ ᱠᱚᱣᱟ᱾ ᱚᱵᱚᱥᱥᱳᱭ ᱤᱧ ᱞᱟᱹᱭᱟᱢᱟ ᱯᱟᱨᱜᱟᱱᱟ ᱪᱤᱞᱤ ᱠᱚ ᱢᱮᱛᱟ ᱠᱚᱣᱟ᱾ ᱠᱷᱮᱯᱟ ᱪᱚᱫᱟ ᱠᱟᱱᱟᱭᱮᱢ᱾ ᱟᱢ ᱞᱮᱠᱟᱱ ᱠᱷᱮᱯᱟ ᱱᱚᱣᱟ ᱫᱩᱱᱤᱭᱟᱹ ᱨᱮᱜᱮ ᱵᱟᱹᱱᱩᱜ ᱠᱚᱣᱟ᱾ ᱟᱢ ᱞᱮᱠᱟᱱ ᱞᱮᱞᱦᱟ ᱱᱚᱣᱟ ᱫᱩᱱᱤᱭᱟᱹ ᱨᱮᱜᱮ ᱵᱟᱹᱱᱩᱜ ᱠᱚᱣᱟ᱾ ᱵᱚᱥᱟᱱ ᱟᱹᱣᱨᱤᱢ ᱧᱟᱢᱟ ᱛᱚ? ᱵᱚᱥᱟᱱᱮᱢ ᱧᱟᱢᱟ, ᱦᱟᱯᱮ ᱤᱱᱛᱮᱡᱟᱨ ᱢᱮ, ᱟᱞᱚᱢ ᱪᱤᱱᱛᱟᱹ᱾ ᱵᱚᱥᱟᱱ ᱜᱮᱢ ᱠᱷᱚᱡᱚᱜ ᱠᱟᱱᱟ ᱛᱚ? ᱡᱮ ᱢᱟᱪᱮᱛᱮᱢ ᱞᱟᱹᱭᱚᱜ ᱠᱟᱱᱟ, ᱩᱱᱟᱹᱜ ᱜᱟᱱ ᱜᱮᱭᱟᱱ ᱵᱟᱹᱱᱩᱜ ᱛᱟᱢᱟ ᱡᱮ ᱫᱤᱥᱚᱢ ᱦᱚᱲᱟᱜ ᱢᱚᱱ ᱪᱤᱠᱟᱹᱛᱮ ᱢᱮᱱᱩᱠᱩᱞᱮᱴ ᱦᱩᱭᱩᱜᱼᱟ, ᱫᱤᱢᱟᱜᱽ ᱪᱤᱠᱟᱹᱛᱮ ᱢᱮᱱᱩᱠᱩᱞᱮᱴ ᱦᱩᱭᱩᱜᱼᱟ᱾ ᱛᱚ ᱟᱢ ᱴᱷᱮᱡ ᱠᱷᱚᱡ ᱪᱮᱫ ᱡᱚᱝ ᱡᱟᱹᱨᱩᱲ ᱠᱟᱱᱟ, ᱟᱢ ᱴᱷᱮᱡ ᱠᱷᱚᱡ ᱪᱮᱫ ᱡᱚᱝ ᱡᱟᱹᱨᱩᱲ ᱠᱟᱱᱟ᱾ ᱠᱟᱨᱚᱱ ᱪᱮᱫᱟᱜ ᱥᱮ ᱟᱢ ᱫᱚ ᱱᱚᱝᱠᱟᱱ ᱢᱟᱹᱱᱢᱤ ᱠᱟᱱᱟᱢ, ᱱᱚᱝᱠᱟᱱ ᱫᱚᱜᱽᱞᱟ ᱪᱚᱫᱟ ᱠᱟᱱᱟᱢ ᱡᱮ ᱵᱚᱞᱮ ᱩᱱᱟᱹᱜ ᱫᱤᱱ ᱫᱚ ᱠᱩᱧ ᱨᱮᱢ ᱵᱚᱞᱚ ᱟᱠᱟᱱ ᱛᱟᱦᱮᱱᱟ᱾ ᱦᱮᱸ, ᱤᱱᱟᱹᱜ ᱫᱤᱱ ᱫᱚ ᱠᱩᱧ ᱨᱮᱢ ᱵᱚᱞᱚ ᱟᱠᱟᱱ ᱛᱟᱦᱮᱱᱟ, ᱡᱟᱹᱯᱤᱫ ᱠᱟᱜ ᱛᱟᱦᱮᱱᱟᱢ, ᱵᱷᱳᱥᱲᱤ ᱵᱟᱞᱟ, ᱡᱟᱹᱯᱤᱫ ᱠᱟᱜ ᱛᱟᱦᱮᱱᱟᱢ᱾ ᱱᱚᱝᱠᱟ ᱞᱟᱝ ᱢᱟᱨ ᱢᱮᱭᱟ, ᱱᱚᱝᱠᱟ ᱞᱟᱝ ᱢᱟᱨ ᱢᱮᱭᱟ, ᱱᱚᱣᱟ ᱡᱚᱱᱚᱢ ᱨᱮ ᱵᱟᱢ ᱦᱤᱲᱤᱧ ᱫᱟᱲᱮᱭᱟᱜᱼᱟ, ᱤᱧ ᱞᱟᱹᱭᱟᱢ ᱠᱟᱱᱟ᱾ ᱪᱮᱫ ᱮᱢ ᱦᱩᱫᱤᱥ ᱠᱟᱱᱟ ᱡᱮ ᱟᱢᱟᱜ ᱚᱱᱟ ᱵᱟᱠᱪᱚᱫᱤ ᱥᱳᱥᱟᱞ ᱢᱤᱰᱤᱭᱟ ᱨᱮᱢ ᱪᱟᱞᱟᱣᱟ ᱟᱨ ᱵᱷᱩᱥ ᱜᱩᱰᱩᱭ ᱛᱷᱤᱨ ᱠᱚᱜᱼᱟ? ᱪᱮᱫ ᱮᱢ ᱜᱩᱱᱟᱹᱱ ᱠᱟᱱᱟ? ᱟᱢᱨᱮᱱ ᱡᱟᱦᱟᱸᱭ ᱩᱱᱤ ᱢᱮᱱᱟᱭᱟ ᱵᱚᱥ, ᱥᱟᱶᱛᱟ ᱮᱵᱷᱮᱱ, ᱢᱤᱫᱴᱟᱝ ᱵᱟᱭ ᱟᱣᱟᱡᱽ ᱫᱟᱲᱮᱭᱟᱜ ᱠᱟᱱᱟ, ᱵᱚᱛᱚᱨ ᱛᱮ ᱥᱴᱨᱟᱭᱤᱠ ᱮ ᱮᱢᱟᱣᱫᱤᱧᱟ᱾ ᱚᱱᱤᱞ ᱠᱷᱚᱠᱨᱚ, ᱚᱠᱟᱭ ᱱᱟᱠᱤᱱ? ᱢᱮᱛᱟᱣ ᱠᱤᱱ ᱢᱮ ᱦᱤᱡᱩᱜ ᱟᱹᱠᱤᱱ, ᱵᱷᱤᱲᱟᱹᱜ ᱠᱤᱱ ᱤᱧ ᱥᱟᱶᱛᱮ ᱵᱟᱱᱟ ᱦᱚᱲ ᱛᱮ, ᱡᱩᱫᱤ ᱫᱚᱢ ᱢᱮᱱᱟᱜ ᱛᱟᱹᱠᱤᱱᱟ᱾ ᱟᱢ ᱱᱚᱰᱮᱢ ᱰᱷᱟᱞ ᱟᱹᱜᱩᱣᱟᱹᱧ ᱠᱟᱱᱟ, ᱡᱷᱟᱸᱡᱽᱨᱟ ᱞᱮᱠᱟ ᱞᱟᱝ ᱵᱷᱩᱜᱟᱹᱜ ᱛᱟᱢᱟ, ᱞᱟᱹᱭᱟᱫ ᱢᱤᱭᱟᱹᱧ, ᱟᱹᱣᱨᱤᱢ ᱪᱤᱱᱦᱟᱹᱣᱤᱧᱟ᱾ ᱤᱧ ᱫᱚ ᱡᱟᱥᱴ ᱱᱚᱣᱟ ᱫᱚ ᱨᱤᱯᱞᱟᱭ ᱤᱧ ᱮᱢᱟᱣᱟᱢ ᱠᱟᱱᱟ, ᱥᱮ ᱢᱤᱫ ᱵᱟᱨ ᱠᱟᱛᱷᱟ ᱨᱮᱱᱟᱜ ᱡᱚᱵᱟᱵ ᱤᱧ ᱮᱢ ᱨᱩᱣᱟᱹᱲᱟᱢ ᱠᱟᱱᱟ᱾ ᱨᱳᱥᱴᱤᱝ ᱫᱚ ᱵᱟᱝ ᱠᱟᱱᱟ᱾ ᱨᱳᱥᱴᱤᱝ ᱡᱩᱫᱤᱧ ᱮᱢᱟᱢᱟ, ᱯᱷᱤᱴ ᱜᱷᱟᱸᱡᱮᱲ ᱮᱲᱚᱜ ᱟᱢ ᱚᱸᱰᱮ ᱜᱮ᱾ ᱵᱩᱡᱷᱟᱹᱣ ᱠᱮᱫᱟᱢ? ᱵᱩᱥ ᱜᱩᱰᱩ ᱫᱚ ᱚᱠᱚᱭ ᱠᱟᱱᱟ ᱢᱮᱱᱛᱮ, ᱪᱤᱞᱤ ᱠᱟᱱᱟᱭ ᱢᱮᱱᱛᱮ ᱫᱤᱥᱚᱢ ᱦᱚᱲ ᱫᱚ ᱵᱷᱟᱞᱤ ᱢᱚᱛᱚᱱ ᱛᱮᱠᱚ ᱵᱟᱲᱟᱭᱟ ᱡᱮ ᱟᱢ ᱞᱮᱠᱟᱱ ᱥᱚᱢᱟᱡᱽ ᱜᱟᱸᱰᱟᱨ ᱥᱚᱡᱷᱤ ᱠᱚ ᱞᱟᱹᱜᱤᱫ ᱛᱮᱜᱮ ᱵᱷᱩᱥ ᱜᱩᱰᱩ ᱫᱚ ᱢᱮᱱᱟᱭᱟ ᱦᱟᱨ ᱴᱟᱭᱤᱢ᱾ ᱵᱩᱡᱷᱟᱹᱣ ᱫᱟᱢ? ᱵᱟᱠᱪᱚᱫᱤᱢ ᱢᱟᱨᱟᱣ ᱫᱟ, ᱵᱷᱳᱥᱲᱤ ᱣᱟᱞᱟ᱾ ᱛᱚ ᱚᱱᱟ ᱢᱟᱧ ᱢᱮᱛᱟᱢ ᱠᱟᱱ, ᱱᱮᱠᱥᱴ ᱵᱷᱤᱰᱤᱭᱳ ᱨᱤᱯᱞᱟᱭ ᱟᱹᱜᱩᱭ ᱢᱮ ᱟᱨ ᱠᱩᱞᱤᱭᱤᱧ ᱢᱮ ᱡᱮ ᱯᱟᱨᱜᱟᱱᱟ ᱪᱤᱞᱤ ᱠᱚ ᱢᱮᱛᱟᱜᱼᱟ᱾ ᱯᱟᱨᱜᱟᱱᱟ ᱵᱟᱢ ᱴᱷᱤᱠᱟᱹᱱ ᱟᱠᱟᱫ ᱠᱚᱣᱟ, ᱥᱟᱱᱛᱟᱞ ᱥᱚᱢᱟᱡᱽ ᱨᱮᱱ ᱦᱚᱲᱮᱢ ᱞᱟᱹᱭᱚᱜ ᱠᱟᱱᱟ, ᱯᱟᱨᱜᱟᱱᱟ ᱪᱤᱞᱤ ᱠᱚ ᱢᱮᱛᱟ ᱠᱚᱣᱟ ᱵᱟᱢ ᱵᱩᱡᱷᱟᱹᱣ ᱠᱟᱜᱼᱟ ᱱᱤᱛ ᱦᱟᱹᱨᱤᱡ ᱛᱮ᱾ ᱫᱤᱥᱚᱢ ᱨᱮᱱ ᱦᱚᱲᱟᱜ ᱫᱤᱢᱟᱜᱽ ᱮᱢ ᱢᱮᱱᱩᱠᱩᱞᱮᱴ ᱮᱫ ᱠᱟᱱᱟ᱾ ᱵᱷᱳᱥᱲᱤ ᱣᱟᱞᱟ, ᱤᱧ ᱞᱟᱹᱭᱟᱢ ᱠᱟᱱᱟ, ᱱᱚᱝᱠᱟ ᱞᱟᱝ ᱢᱟᱨ ᱢᱮᱭᱟ ᱵᱟᱝ, ᱢᱟᱨ ᱜᱷᱟᱸᱡᱟᱲ ᱩᱛᱟᱹᱨ ᱢᱮᱭᱟ ᱞᱟᱝ, ᱞᱟᱹᱭᱟᱫ ᱢᱤᱭᱟᱹᱧ᱾ ᱛᱚ ᱜᱟᱛᱮ ᱠᱚ, ᱟᱯᱮ ᱯᱮ ᱵᱩᱡᱷᱟᱹᱣ ᱠᱮᱫᱟ ᱡᱮ ᱵᱚᱞᱮ ᱚᱠᱟ ᱞᱮᱠᱟ ᱱᱩᱭ ᱚᱰᱤᱭᱮᱱᱥ ᱟᱜ ᱫᱤᱢᱟᱜᱽ ᱡᱟᱦᱟᱸ ᱠᱟᱱᱟ ᱢᱮᱱᱩᱠᱩᱞᱮᱴ ᱮᱫ ᱠᱟᱱ ᱛᱟᱠᱚᱣᱟᱭ᱾ ᱟᱯᱮ ᱯᱮ ᱵᱟᱲᱟᱭ ᱜᱮᱭᱟ ᱡᱮ ᱨᱟᱢᱞᱟᱞ ᱡᱟᱦᱟᱸᱭ ᱫᱚ ᱥᱟᱶᱛᱟ ᱮᱵᱷᱮᱱ, ᱢᱤᱫ ᱚᱠᱛᱚ ᱨᱮ ᱩᱱᱤ ᱱᱟᱦᱟᱜ ᱜᱟᱞᱟᱛ ᱨᱤᱯᱳᱨᱴᱤᱝ ᱠᱟᱛᱮ ᱡᱮᱞᱮᱧ ᱥᱮᱨᱮᱧ ᱟᱛᱳ ᱨᱮ ᱥᱮᱸᱜᱮᱞ ᱮ ᱞᱟᱜᱟᱣ ᱞᱮᱫᱟ᱾ ᱟᱯᱮ ᱡᱚᱛᱚ ᱦᱚᱲ ᱯᱮ ᱵᱟᱲᱟᱭ ᱜᱮᱭᱟ ᱟᱨ ᱤᱧ ᱞᱟᱹᱭ ᱠᱟᱜ ᱯᱮ ᱜᱮᱭᱟ᱾ ᱢᱮᱱᱠᱷᱟᱱ ᱱᱩᱭ ᱠᱷᱚᱠᱨᱚ ᱪᱚᱫᱟ ᱯᱩᱨᱩᱞᱤᱭᱟ ᱨᱮᱱ ᱠᱟᱱ ᱜᱮᱭᱟᱭ᱾ ᱤᱧ ᱵᱟᱲᱟᱭ ᱜᱮᱭᱟ ᱡᱮ ᱵᱚᱞᱮ ᱟᱢ ᱥᱟᱶᱛᱟ ᱮᱵᱷᱮᱱ ᱮ ᱠᱩᱞ ᱠᱟᱜ ᱢᱮᱭᱟ, ᱥᱟᱶᱛᱟ ᱮᱵᱷᱮᱱ ᱮ ᱢᱮᱛᱟᱣ ᱠᱟᱜ ᱢᱮᱭᱟ, ᱫᱩ ᱱᱚᱝᱠᱟ ᱨᱚᱲ ᱢᱮ, ᱦᱟᱝᱠᱟ ᱨᱚᱲ ᱢᱮ᱾ ᱟᱫᱚ ᱟᱢ ᱫᱚ ᱥᱟᱶᱛᱟ ᱮᱵᱷᱮᱱ ᱨᱮ ᱪᱤᱞᱤ ᱠᱟᱱᱟᱢ? ᱟᱢ ᱫᱚ ᱥᱟᱶᱛᱟ ᱮᱵᱷᱮᱱ ᱨᱮᱱ ᱫᱟᱞᱟᱞ ᱠᱟᱱᱟᱢ ᱥᱮ ᱥᱟᱶᱛᱟ ᱮᱵᱷᱮᱱ ᱨᱮᱱ ᱩᱠᱤᱞ ᱠᱟᱱᱟᱢ? ᱪᱤᱞᱤ ᱠᱟᱱᱟᱢ? ᱟᱢ ᱯᱟᱨᱜᱟᱱᱟ ᱢᱚᱦᱚᱞ ᱵᱟᱢ ᱪᱤᱱᱦᱟᱹᱣ ᱞᱮᱫ ᱠᱚᱣᱟ, ᱯᱟᱨᱜᱟᱱᱟ ᱵᱟᱢ ᱪᱤᱱᱦᱟᱹᱣ ᱞᱮᱫ ᱠᱚᱣᱟ᱾ ᱟᱢ ᱪᱤᱞᱤ ᱠᱟᱱᱟᱢ? ᱟᱢ ᱫᱚ ᱢᱟᱹᱱᱢᱤ ᱫᱚ ᱦᱚᱭᱛᱳ ᱵᱟᱝ ᱠᱟᱱᱟᱢ, ᱡᱮ ᱵᱚᱞᱮ ᱟᱢ ᱡᱟᱦᱟᱸᱢ ᱪᱟᱹᱠᱨᱤ ᱠᱟᱱᱟ, ᱪᱟᱹᱠᱨᱤ ᱦᱚᱸ ᱟᱲᱟᱜ ᱜᱤᱰᱤ ᱠᱟᱢ᱾ ᱟᱨ ᱟᱹᱞᱤᱧ ᱫᱚ ᱵᱮᱭᱢᱟᱱ ᱠᱚᱲᱟ ᱛᱟᱹᱞᱤᱧ ᱡᱟᱦᱟᱸ ᱞᱮᱠᱟ ᱢᱮᱛᱟᱣ ᱞᱤᱧ ᱠᱟᱱᱟ ᱡᱮ ᱟᱵᱮᱱ ᱫᱚᱵᱮᱱ ᱠᱨᱤᱢᱤᱱᱟᱞ ᱠᱟᱱᱟ, ᱡᱩᱫᱤ ᱟᱹᱞᱤᱧ ᱞᱤᱧ ᱠᱨᱤᱢᱤᱱᱟᱞ ᱠᱟᱱᱟ, ᱢᱚᱡᱽ ᱠᱟᱛᱷᱟ ᱢᱮᱱ ᱠᱟᱛᱮ ᱠᱨᱤᱢᱤᱱᱟᱞ ᱞᱤᱧ ᱵᱮᱱᱟᱜ ᱠᱟᱱᱟ, ᱛᱚᱵᱮ ᱟᱢ ᱥᱚᱢᱟᱡᱽ ᱨᱮ ᱵᱟᱹᱲᱤᱡ ᱟᱠᱚᱣᱟ ᱥᱮ ᱫᱤᱥᱚᱢ ᱨᱮᱱ ᱦᱚᱲᱟᱜ ᱫᱤᱢᱟᱜᱽ ᱢᱮᱱᱩᱠᱩᱞᱮᱴ ᱨᱮᱱ ᱢᱤᱫᱴᱟᱝ ᱫᱮᱥ ᱫᱨᱳᱦᱤ ᱠᱟᱱᱟᱢ᱾ ᱫᱮᱥ ᱫᱨᱳᱦᱤ ᱠᱟᱱᱟᱢ, ᱟᱢ ᱢᱤᱫᱴᱟᱝ ᱥᱟᱶᱛᱟ ᱜᱟᱰᱟᱨ ᱠᱟᱱᱟᱢ, ᱟᱢ ᱢᱤᱫᱴᱟᱝ ᱥᱚᱢᱟᱡᱽ ᱵᱤᱨᱳᱫᱷᱤ ᱠᱟᱱᱟᱢ᱾ ᱟᱢ ᱞᱮᱠᱟᱱ ᱦᱚᱲ ᱛᱮᱦᱮᱧ ᱥᱚᱢᱟᱡᱽ ᱨᱮ ᱵᱟᱧᱪᱟᱣ ᱢᱮᱱᱟᱜ ᱠᱚ ᱠᱷᱟᱹᱛᱤᱨ ᱛᱮ ᱛᱮᱦᱮᱧ ᱱᱩᱱᱟᱹᱜ ᱜᱟᱱ ᱟᱵᱚᱣᱟᱜ ᱥᱟᱱᱛᱟᱲ ᱥᱚᱢᱟᱡᱽ ᱞᱟᱛᱟᱨ ᱥᱮᱫ ᱧᱩᱨᱦᱩ ᱪᱟᱞᱟᱣ ᱠᱟᱱᱟ᱾ ᱱᱚᱣᱟ ᱠᱟᱱ ᱜᱮᱭᱟ ᱥᱟᱹᱨᱤ ᱠᱟᱛᱷᱟ᱾ ᱛᱚ ᱜᱟᱛᱮ ᱠᱚ, ᱤᱧ ᱞᱟᱹᱭ ᱯᱮ ᱠᱟᱱᱟ, ᱱᱩᱭ ᱦᱚᱨᱤᱯᱚᱫᱚ ᱴᱩᱰᱩ, ᱦᱚᱨᱤᱯᱚᱫᱚ ᱴᱩᱰᱩ ᱱᱚᱝᱠᱟ ᱟᱵᱚᱣᱟᱜ ᱥᱚᱢᱟᱡᱽ ᱨᱮ ᱩᱞᱴᱟᱹ ᱯᱟᱞᱴᱟ ᱠᱟᱛᱷᱟᱭ ᱨᱚᱲ ᱮᱫᱟ᱾ ᱱᱩᱭ ᱫᱚ ᱟᱹᱰᱤ ᱵᱷᱟᱹᱜᱤ ᱴᱷᱤᱠ ᱛᱮ ᱨᱳᱥᱴᱟᱨ ᱠᱚᱠᱚ ᱢᱟᱨᱟᱣᱮᱭᱟ᱾ ᱤᱱᱛᱮᱡᱟᱨ ᱛᱟᱵᱚᱱ ᱯᱮ, ᱤᱧ ᱞᱟᱹᱭ ᱫᱚᱦᱚ ᱯᱮ ᱠᱟᱱᱟ, ᱱᱩᱭ ᱡᱟᱦᱟᱸ ᱜᱟᱞᱟᱛ ᱮ ᱨᱚᱲ ᱠᱟᱜᱼᱟ, ᱜᱟᱞᱟᱛ ᱨᱚᱲ ᱨᱮᱱᱟᱜ ᱥᱟᱡᱟ ᱚᱵᱚᱥᱥᱳᱭ ᱧᱟᱢᱟ᱾ ᱤᱱᱛᱮᱡᱟᱨ ᱛᱟᱵᱚᱱ ᱯᱮ, ᱴᱷᱤᱠ ᱜᱮᱭᱟ? ᱠᱨᱟᱭᱤᱢ ᱟᱠᱟᱜᱼᱟ, ᱟᱢᱮᱢ ᱠᱨᱟᱭᱤᱢ ᱟᱠᱟᱜᱼᱟ, ᱡᱮ ᱵᱚᱞᱮ ᱥᱚᱢᱟᱡᱽ ᱵᱟᱵᱚᱫ ᱛᱮ ᱩᱞᱴᱟᱹ ᱯᱟᱞᱴᱟ ᱠᱟᱛᱷᱟ ᱫᱤᱥᱚᱢ ᱨᱮᱢ ᱨᱚᱲ ᱵᱟᱲᱟᱭᱮᱫ ᱠᱟᱱᱟ᱾ ᱫᱤᱥᱚᱢ ᱨᱮᱱ ᱦᱚᱲ ᱟᱸᱫᱷᱟ ᱯᱟᱹᱛᱭᱟᱹᱣ ᱨᱮ ᱫᱚᱦᱚ ᱠᱚᱢ ᱢᱮᱱᱮᱫ ᱠᱟᱱᱟ᱾ ᱫᱤᱥᱚᱢ ᱨᱮᱱ ᱦᱚᱲ ᱱᱚᱣᱟᱢ ᱞᱟᱹᱭ ᱠᱚ ᱠᱟᱱᱟ ᱡᱮ ᱵᱚᱞᱮ ᱟᱛᱳ ᱨᱮᱱ ᱢᱟᱹᱡᱷᱤ ᱫᱚ ᱢᱮᱱᱟᱜ ᱠᱚᱣᱟ, ᱢᱮᱱᱠᱷᱟᱱ ᱯᱟᱨᱜᱟᱱᱟ ᱫᱚ ᱵᱟᱹᱱᱩᱜ ᱠᱚᱣᱟ᱾ ᱛᱚ ᱟᱢ ᱞᱮᱠᱟᱱ ᱪᱩᱛᱷᱤᱭᱟᱹ, ᱟᱢ ᱞᱮᱠᱟᱱ ᱫᱚᱜᱽᱞᱟ ᱪᱚᱫᱟ ᱱᱚᱣᱟ ᱥᱚᱢᱟᱡᱽ ᱨᱮᱜᱮ ᱵᱟᱹᱱᱩᱜ ᱠᱚᱣᱟ᱾ ᱤᱧ ᱞᱟᱹᱭᱟᱢ ᱠᱟᱱᱟ ᱡᱮ ᱯᱟᱨᱜᱟᱱᱟ ᱵᱟᱹᱱᱩᱜ ᱠᱚᱣᱟ, ᱟᱨ ᱯᱟᱨᱜᱟᱱᱟᱣᱟᱜ ᱢᱟᱭᱟᱢ ᱜᱮ ᱟᱢᱟᱜ ᱦᱚᱲᱢᱚ ᱨᱮ ᱞᱤᱸᱜᱤᱱ ᱠᱟᱱᱟ, ᱟᱞᱚᱢ ᱦᱤᱲᱤᱧᱟ ᱱᱚᱣᱟ ᱫᱚ᱾ ᱯᱟᱨᱜᱟᱱᱟ ᱨᱮᱱ ᱵᱚᱝᱥᱚᱡᱽ ᱠᱟᱱ ᱜᱮᱭᱟᱢ ᱟᱢ ᱦᱚᱸ, ᱦᱚᱨᱤᱯᱚᱫᱚ ᱴᱩᱰᱩ ᱠᱟᱱᱟᱢ᱾ ᱟᱨ ᱡᱟᱦᱟᱸᱭ ᱥᱟᱢ ᱯᱟᱨᱜᱟᱱᱟᱧ ᱞᱟᱹᱭᱮ ᱠᱟᱱᱟ, ᱩᱱᱤ ᱦᱚᱸ ᱥᱟᱢ ᱯᱟᱨᱜᱟᱱᱟ ᱴᱩᱰᱩ ᱠᱟᱱᱟᱭ᱾ ᱵᱩᱡᱷᱟᱹᱣ ᱫᱟᱢ? ᱮᱠᱷᱮᱱ ᱢᱤᱫ ᱵᱚᱝᱥᱚ ᱨᱮᱱ ᱠᱟᱱᱟ ᱵᱚᱱ, ᱢᱤᱫᱴᱮᱡ ᱢᱟᱭᱟᱢ ᱜᱮ ᱟᱵᱚᱣᱟᱜ ᱦᱚᱲᱢᱚ ᱨᱮ ᱞᱤᱸᱜᱤᱱ ᱠᱟᱱᱟ, ᱢᱮᱱᱠᱷᱟᱱ ᱟᱢ ᱥᱚᱢᱟᱡᱽ ᱨᱮᱱ ᱡᱟᱦᱟᱸᱭ ᱯᱩᱨᱵᱚᱡᱽ ᱠᱟᱱᱟᱭ, ᱡᱟᱦᱟᱸᱭ ᱟᱵᱚᱣᱟᱜ ᱫᱤᱥᱚᱢ ᱠᱷᱟᱹᱛᱤᱨ ᱛᱮ ᱡᱤᱣᱤ ᱠᱚ ᱟᱞᱟᱭ ᱟᱠᱟᱫᱼᱟ, ᱟᱵᱚᱨᱮᱱ ᱡᱟᱦᱟᱸᱭ ᱡᱟᱭ ᱫᱟᱫᱟ ᱜᱚᱲᱚᱢ ᱦᱟᱲᱟᱢ ᱠᱟᱱᱟ ᱠᱚ, ᱱᱩᱠᱩ ᱦᱤᱲᱤᱧ ᱠᱟᱛᱮ ᱛᱮᱦᱮᱧ ᱫᱤᱥᱚᱢ ᱨᱮᱱ ᱦᱚᱲᱟᱜ, ᱥᱚᱢᱟᱡᱽ ᱨᱮᱱ ᱦᱚᱲᱟᱜ ᱫᱤᱢᱟᱜᱽ ᱮᱢ ᱢᱮᱱᱤᱯᱩᱞᱮᱴ ᱮᱫ ᱠᱟᱱᱟ᱾ ᱟᱢ ᱛᱤᱱᱟᱹᱜ ᱜᱟᱱ ᱥᱟᱹᱦᱤᱢ ᱠᱟᱹᱢᱤᱭᱮᱫᱟ, ᱛᱤᱱᱟᱹᱜ ᱜᱟᱱ ᱵᱷᱟᱞᱤᱢ ᱠᱟᱹᱢᱤᱭᱮᱫᱟ? ᱥᱟᱢ ᱯᱟᱨᱜᱟᱱᱟ ᱴᱩᱰᱩ, 1855 ᱥᱟᱞ ᱨᱮ ᱡᱟᱦᱟᱸ ᱞᱟᱹᱲᱦᱟᱹᱭ ᱦᱩᱭ ᱞᱮᱱᱟ, ᱚᱱᱟ ᱞᱟᱦᱟ ᱠᱷᱚᱡ ᱥᱤᱫᱟᱹ ᱠᱟᱹᱱᱦᱩ ᱡᱟᱦᱟᱸ ᱟᱵᱚᱨᱮᱱ ᱯᱷᱨᱤᱰᱚᱢ ᱯᱷᱟᱭᱴᱟᱨ, ᱱᱩᱠᱤᱱ ᱫᱚ ᱱᱟᱦᱟᱜ ᱥᱟᱢ ᱯᱟᱨᱜᱟᱱᱟ ᱴᱩᱰᱩ ᱴᱷᱮᱡ ᱠᱷᱚᱡ ᱜᱮ ᱵᱩᱫᱽᱫᱷᱤ ᱡᱩᱠᱛᱤ ᱦᱟᱛ ᱠᱟᱛᱮ ᱜᱮ 1855 ᱥᱟᱞ ᱨᱮ ᱞᱟᱹᱲᱦᱟᱹᱭ ᱦᱩᱞ ᱠᱤᱱ ᱮᱛᱚᱦᱚᱵ ᱞᱮᱫᱟ᱾ ᱱᱚᱣᱟ ᱫᱚ ᱵᱟᱲᱟᱭ ᱵᱟᱹᱱᱩᱜ ᱛᱟᱢᱟ᱾ ᱡᱩᱫᱤ ᱟᱢ ᱵᱟᱲᱟᱭ ᱥᱟᱱᱟ ᱱᱚᱣᱟ ᱠᱚ ᱵᱟᱵᱚᱫ ᱛᱮ, ᱚᱵᱚᱥᱥᱳᱭ ᱤᱧ ᱨᱤᱯᱞᱟᱭ ᱤᱢᱟᱹᱧ ᱢᱮ, ᱟᱨ ᱚᱱᱟ ᱦᱤᱥᱟᱹᱵ ᱞᱮᱠᱟᱛᱮ ᱯᱷᱩᱞ ᱢᱩᱵᱷᱤᱧ ᱵᱮᱱᱟᱣ ᱟᱢᱟ᱾ ᱚᱱᱟ ᱨᱮᱱᱟᱜ ᱦᱤᱥᱴᱨᱤ ᱪᱮᱫ ᱠᱟᱱᱟ, ᱤᱧᱤᱧ ᱞᱟᱹᱭ ᱟᱢᱟ᱾ ᱵᱩᱡᱷᱟᱹᱣ ᱥᱮ? ᱟᱢ ᱵᱟᱢ ᱵᱩᱡᱷᱟᱹᱣ ᱠᱟᱜ, ᱵᱟᱢ ᱴᱷᱤᱠᱟᱹᱣ ᱠᱟᱜ ᱛᱚ, ᱤᱧ ᱞᱟᱹᱭ ᱟᱢᱟ᱾ ᱟᱨ ᱚᱠᱟ ᱞᱮᱠᱟ ᱫᱤᱢᱟᱜᱽ ᱮᱢ ᱢᱮᱱᱤᱯᱩᱞᱮᱴ ᱮᱫ ᱠᱟᱱ ᱛᱟᱠᱚᱣᱟ ᱫᱤᱥᱚᱢ ᱦᱚᱲᱟᱜ, ᱤᱧ ᱫᱚᱧ ᱴᱷᱤᱠᱟᱹᱭᱮᱫ ᱢᱮ ᱜᱮᱭᱟ᱾ ᱟᱢ ᱫᱚ ᱯᱚᱭᱥᱟ ᱡᱚᱢ ᱠᱟᱛᱮ ᱢᱤᱫᱴᱟᱝ ᱫᱟᱞᱟᱞ ᱞᱮᱠᱟ ᱱᱚᱰᱮᱢ ᱠᱟᱹᱢᱤ ᱠᱟᱱᱟ, ᱥᱟᱶᱛᱟ ᱮᱵᱷᱮᱱ ᱨᱮᱱ ᱫᱟᱞᱟᱞ ᱠᱟᱱᱟᱢ᱾ ᱥᱟᱹᱨᱤᱜᱮ, ᱥᱟᱹᱨᱤᱜᱮ ᱟᱢ ᱞᱮᱠᱟᱱ ᱫᱚᱜᱽᱞᱟᱵᱟᱡᱤ ᱦᱚᱲ ᱫᱚ ᱛᱤᱦᱤᱧ ᱦᱟᱹᱨᱤᱡ ᱛᱮ ᱥᱳᱥᱟᱞ ᱢᱤᱰᱤᱭᱟ ᱨᱮ ᱵᱟᱹᱧ ᱧᱮᱞ ᱞᱮᱫ ᱠᱚᱣᱟ᱾ ᱟᱢ ᱜᱚᱱᱟ ᱠᱷᱚᱡ ᱟᱜᱮ ᱵᱟᱲᱟᱭ ᱞᱮᱢ, ᱜᱷᱚᱴᱚᱱᱟ ᱪᱮᱫ ᱜᱷᱚᱴᱟᱣ ᱠᱟᱱᱟ, ᱚᱠᱟ ᱠᱷᱚᱡ ᱮᱦᱚᱵ ᱟᱠᱟᱱᱟ ᱟᱨ ᱚᱠᱟᱨᱮ ᱪᱟᱞᱟᱣ ᱠᱟᱱᱟ᱾ ᱟᱢ ᱫᱚ ᱟᱜᱟᱞ ᱨᱮ ᱫᱚᱱ ᱠᱩᱪᱩᱲᱮᱢ ᱫᱚᱫᱚᱱ ᱠᱟᱱᱟ᱾ ᱟᱢ ᱞᱮᱠᱟᱱ ᱠᱚᱠᱚᱨ ᱵᱚᱦᱚᱜ ᱫᱚᱜᱽᱞᱟᱵᱟᱡᱤ ᱦᱚᱲ ᱫᱚ ᱛᱤᱦᱤᱧ ᱦᱟᱹᱨᱤᱡ ᱛᱮ ᱥᱳᱥᱟᱞ ᱢᱤᱰᱤᱭᱟ ᱨᱮ ᱵᱟᱹᱧ ᱧᱮᱞ ᱞᱮᱫ ᱠᱚᱣᱟ᱾ ᱠᱟᱨᱚᱱ ᱪᱮᱫᱟᱜ ᱥᱮ ᱟᱢ ᱡᱟᱦᱟᱸ ᱞᱮᱠᱟᱢ ᱢᱮᱱᱮᱫ ᱠᱟᱱᱟ ᱡᱮ ᱢᱟᱱ ᱥᱚᱱᱢᱟᱱ ᱠᱚ ᱮᱢᱟᱣᱞᱤᱧ ᱠᱟᱱᱟ, ᱠᱟᱨᱚᱱ ᱪᱮᱫᱟᱜ ᱥᱮ ᱟᱹᱞᱤᱧ ᱫᱚ ᱢᱟᱞᱫᱟ ᱠᱷᱚᱡ ᱞᱤᱧ ᱪᱟᱞᱟᱣ ᱠᱟᱱᱟ᱾ ᱟᱨ ᱡᱟᱦᱟᱸ ᱦᱤᱞᱳᱜ 25 ᱟᱜᱚᱥᱴ ᱦᱤᱞᱳᱜ ᱤᱧ ᱡᱟᱦᱟᱸ ᱞᱮᱠᱟ ᱠᱚ ᱦᱚᱦᱚᱣᱟᱫᱤᱧ ᱛᱟᱦᱮᱱᱟ ᱥᱮ ᱵᱟᱭᱢᱟᱱ ᱠᱚᱲᱟ ᱡᱟᱦᱟᱸ ᱞᱮᱠᱟ ᱠᱚ ᱦᱚᱦᱚᱣᱟᱫᱤᱧ ᱛᱟᱦᱮᱱᱟ, ᱴᱷᱤᱠ ᱚᱱᱠᱟ ᱜᱮ ᱥᱟᱶᱛᱟ ᱮᱵᱷᱮᱱ ᱟᱨ ᱚᱱᱤᱞ ᱠᱷᱚᱠᱨᱚ ᱦᱚᱸᱠᱚ ᱦᱚᱦᱚᱣᱟᱫ ᱠᱤᱱ ᱛᱟᱦᱮᱱᱟ᱾ ᱢᱮᱱᱠᱷᱟᱱ ᱩᱱᱠᱤᱱ ᱤᱱᱟᱹᱜ ᱠᱟᱪᱷᱮ ᱠᱟᱪᱷᱮ ᱨᱮᱱ ᱦᱚᱲ ᱠᱤᱱ ᱛᱟᱦᱮᱸ ᱠᱟᱱᱟ, ᱢᱮᱱᱠᱷᱟᱱ ᱵᱟᱝᱠᱤᱱ ᱥᱮᱴᱮᱨ ᱞᱮᱱᱟ᱾ ᱪᱮᱫᱟᱜ ᱵᱟᱝᱠᱤᱱ ᱥᱮᱴᱮᱨ ᱞᱮᱱᱟ? ᱱᱚᱣᱟ ᱠᱚ ᱢᱟᱢᱞᱟ ᱵᱤᱥᱚᱭ ᱛᱮ ᱟᱢ ᱡᱟᱸᱪ ᱯᱟᱲᱛᱟᱞ ᱠᱟᱜᱼᱟ? ᱟᱢ ᱵᱟᱲᱟᱭᱟ ᱡᱮ ᱵᱚᱞᱮ ᱩᱱ ᱦᱤᱞᱳᱜ ᱪᱮᱫ ᱜᱟᱞᱢᱟᱨᱟᱣ ᱛᱟᱦᱮᱸ ᱠᱟᱱᱟ, ᱪᱮᱫ ᱨᱮᱱᱟᱜ ᱜᱟᱞᱢᱟᱨᱟᱣ ᱠᱚ ᱫᱩᱲᱩᱵ ᱞᱮᱱᱟ ᱥᱮ ᱫᱩᱲᱩᱵ ᱦᱚᱦᱚᱣᱟᱫ ᱞᱮ ᱛᱟᱦᱮᱱᱟ ᱠᱚ, ᱪᱮᱫ ᱨᱮᱱᱟᱜ, ᱪᱮᱫ ᱵᱟᱵᱚᱫ ᱛᱮ? ᱵᱟᱲᱟᱭᱟᱢ? ᱵᱟᱲᱟᱭ ᱢᱮᱱᱟᱜ ᱛᱟᱢᱟ? ᱱᱟᱦᱟᱜ ᱜᱟᱞᱢᱟᱨᱟᱣ ᱫᱚ ᱟᱞᱮ ᱯᱮᱱᱮ ᱦᱚᱲᱟᱜ ᱛᱟᱦᱮᱸ ᱠᱟᱱᱟ᱾ ᱢᱤᱫᱴᱮᱡ ᱠᱟᱛᱷᱟ ᱛᱤᱱᱟᱹᱜ ᱜᱷᱚᱱᱚ ᱜᱷᱚᱱᱚᱢ ᱜᱚᱞᱯᱚᱜᱼᱟ, ᱛᱤᱱᱟᱹᱜ ᱜᱷᱚᱱᱚ ᱜᱷᱚᱱᱚᱢ ᱞᱟᱹᱭᱟ? ᱟᱢ ᱫᱚ ᱢᱤᱫᱴᱟᱝ ᱥᱟᱹᱨᱤᱜᱮ ᱟᱢᱟᱜ ᱱᱚᱣᱟ ᱫᱚᱜᱽᱞᱟᱯᱟᱱᱛᱤ ᱩᱫᱩᱜ ᱠᱟᱛᱮ ᱥᱟᱵᱤᱛ ᱮᱱᱟ ᱡᱮ ᱟᱢ ᱫᱚ ᱚᱞᱯᱚ ᱯᱟᱲᱦᱟᱣ ᱠᱟᱛᱮ, ᱜᱷᱩᱥ ᱮᱢ ᱠᱟᱛᱮ ᱟᱢ ᱫᱚ ᱪᱟᱹᱠᱨᱤ ᱫᱚᱢ ᱧᱟᱢ ᱟᱠᱟᱫᱼᱟ, ᱥᱤᱫᱷᱟᱹ ᱵᱷᱟᱵᱮ ᱫᱚ ᱵᱟᱢ ᱧᱟᱢ ᱟᱠᱟᱫᱼᱟ᱾ ᱠᱟᱛᱷᱟ ᱵᱟᱛᱨᱟ ᱨᱮᱜᱮ ᱟᱢ ᱵᱩᱡᱷᱟᱹᱜ ᱠᱟᱱᱟ ᱟᱢᱟᱜ ᱱᱚᱞᱮᱡᱽ ᱛᱤᱱᱟᱹᱜ ᱜᱟᱱ ᱢᱮᱱᱟᱜ ᱛᱟᱢᱟ, ᱥᱚᱢᱟᱡᱽ ᱨᱮ ᱛᱤᱱᱟᱹᱜ ᱜᱟᱱ ᱵᱟᱹᱲᱤᱡ ᱟᱜᱩᱣᱟᱢ ᱯᱷᱟᱭᱞᱟᱣᱮᱫ ᱠᱟᱱᱟ, ᱫᱤᱥᱚᱢ ᱦᱚᱲᱟᱜ ᱫᱤᱢᱟᱜᱽ ᱡᱟᱦᱟᱸ ᱠᱟᱱᱟ ᱪᱮᱫ ᱞᱮᱠᱟᱢ ᱢᱮᱱᱤᱯᱩᱞᱮᱴ ᱮᱫ ᱠᱟᱱᱟ, ᱟᱢᱟᱜ ᱠᱟᱛᱷᱟ ᱵᱟᱛᱨᱟ ᱨᱮᱜᱮ ᱵᱩᱡᱷᱟᱹᱜ ᱠᱟᱱᱟ᱾ ᱛᱚ ᱤᱧ ᱞᱟᱹᱭᱟᱢ ᱠᱟᱱᱟ, ᱡᱩᱫᱤ ᱵᱟᱢ ᱵᱟᱲᱟᱭ ᱠᱷᱟᱡ ᱤᱧ ᱞᱟᱹᱭᱟᱢ ᱠᱟᱱᱟ, ᱜᱷᱚᱴᱚᱱᱟ ᱱᱚᱝᱠᱟᱭᱮᱱᱟ ᱡᱮ 25 ᱟᱜᱚᱥᱴ ᱦᱤᱞᱳᱜ ᱫᱚ ᱥᱟᱱᱟᱢ ᱦᱚᱲ ᱟᱞᱮ ᱠᱚ ᱢᱮᱛᱟ ᱞᱮ ᱛᱟᱦᱮᱱᱟ ᱡᱮ ᱵᱚᱞᱮ ᱚᱸᱰᱮ ᱥᱮᱴᱮᱨᱚᱜ ᱞᱟᱹᱜᱤᱫ ᱛᱮ, ᱟᱨ ᱤᱧ ᱫᱚ 25 ᱛᱟᱹᱨᱤᱠᱷ ᱦᱤᱞᱳᱜ ᱫᱚ ᱥᱮᱴᱮᱨ ᱜᱤᱧ ᱛᱟᱦᱮᱸ ᱠᱟᱱᱟ᱾ ᱢᱮᱱᱠᱷᱟᱱ ᱥᱟᱶᱛᱟ ᱮᱵᱷᱮᱱ ᱡᱟᱦᱟᱸᱭ ᱟᱢᱨᱮᱱ ᱵᱚᱥ, ᱢᱚᱱᱮᱭᱮᱫᱮ ᱠᱟᱱᱟᱢ ᱟᱢᱨᱮᱱ ᱵᱚᱥ ᱠᱟᱱᱟᱭ, ᱜᱷᱩᱥ ᱡᱟᱦᱟᱸᱭ ᱴᱷᱮᱱ ᱠᱷᱚᱱ ᱦᱟᱛ ᱟᱠᱟᱫ, ᱩᱱᱤ ᱟᱨ ᱚᱱᱤᱞ ᱠᱷᱚᱠᱨᱚ, ᱱᱩᱠᱤᱱ ᱵᱟᱱᱟ ᱦᱚᱲ ᱦᱚᱸ ᱩᱱᱤ 25 ᱟᱜᱚᱥᱴ ᱦᱤᱞᱳᱜ ᱱᱟᱦᱟᱜ ᱠᱚ ᱦᱚᱦᱚᱣᱟᱫ ᱠᱤᱱ ᱛᱟᱦᱮᱱᱟ᱾ ᱢᱮᱱᱠᱷᱟᱱ ᱩᱱᱠᱤᱱ ᱪᱮᱫᱟᱜ ᱵᱟᱝᱠᱤᱱ ᱥᱮᱴᱮᱨ ᱞᱮᱱᱟ? ᱪᱮᱫᱟᱜ ᱵᱟᱝᱠᱤᱱ ᱥᱮᱴᱮᱨ ᱞᱮᱱᱟ? ᱟᱨᱮ ᱢᱟᱢᱞᱟ ᱯᱟᱹᱦᱤᱞ ᱨᱮ ᱵᱩᱡᱷᱟᱹᱣ ᱞᱮᱢ ᱡᱮ ᱚᱸᱰᱮ ᱪᱮᱫ ᱪᱮᱠᱟᱜ ᱠᱟᱱ ᱛᱟᱦᱮᱱᱟ 25 ᱟᱜᱚᱥᱴ ᱦᱤᱞᱳᱜ᱾ ᱪᱮᱫ ᱞᱮᱠᱟᱛᱮ ᱪᱮᱠᱟᱭᱮᱱᱟ ᱚᱸᱰᱮ? ᱩᱞᱴᱟᱹ ᱯᱟᱞᱴᱟ ᱠᱟᱛᱷᱟᱢ ᱨᱚᱲ ᱠᱟᱱᱟ, ᱢᱟᱨ ᱜᱟᱸᱡᱮᱲ ᱯᱮᱨ ᱢᱮᱭᱟ ᱞᱟᱝ, ᱱᱚᱣᱟᱧ ᱞᱟᱹᱭᱟᱢ ᱠᱟᱱᱟ᱾ ᱟᱢ ᱡᱟᱦᱟᱸ ᱞᱮᱠᱟ ᱠᱟᱛᱷᱟᱢ ᱨᱚᱲ ᱮᱫᱟ, ᱟᱢ ᱵᱩᱡᱷᱟᱹᱣ ᱞᱮᱢ ᱢᱚᱡᱽ ᱛᱮ᱾ ᱡᱩᱫᱤ ᱵᱟᱢ ᱵᱩᱡᱷᱟᱹᱣ ᱠᱟᱜᱼᱟ, ᱵᱷᱤᱰᱤᱭᱳ ᱠᱚ ᱧᱮᱞ ᱞᱮᱢ ᱞᱟᱦᱟᱨᱮ, ᱟᱨ ᱡᱩᱫᱤ ᱵᱟᱢ ᱵᱟᱲᱟᱭᱟ, ᱛᱚ ᱤᱧ ᱠᱩᱞᱤᱧ ᱢᱮ, ᱤᱧ ᱚᱱᱟ ᱨᱮᱱᱟᱜ ᱦᱤᱥᱴᱨᱤᱧ ᱞᱟᱹᱭᱟᱢᱟ᱾ ᱟᱨ ᱯᱟᱨᱜᱟᱱᱟ ᱵᱟᱵᱟᱣᱟᱜ ᱦᱤᱥᱴᱨᱤ ᱪᱮᱫ ᱠᱟᱱᱟ, ᱤᱧ ᱞᱟᱹᱭᱟᱢᱟ ᱡᱮ ᱯᱟᱨᱜᱟᱱᱟ ᱵᱟᱵᱟ ᱚᱠᱚᱭ ᱠᱟᱱᱟ ᱢᱮᱱᱛᱮ᱾ ᱢᱟᱹᱡᱷᱤ ᱫᱚᱭ ᱴᱷᱤᱠᱟᱹᱱ ᱟᱠᱟᱫ ᱠᱚᱣᱟ, ᱯᱟᱨᱜᱟᱱᱟ ᱫᱚ ᱵᱟᱭ ᱴᱷᱤᱠᱟᱹᱱ ᱟᱠᱟᱫ ᱠᱚᱣᱟ᱾ ᱛᱚ ᱟᱢ ᱞᱮᱠᱟᱱ ᱫᱚᱜᱽᱞᱟ ᱵᱟᱹᱡᱤ ᱢᱟᱥᱴᱟᱨ ᱫᱚ ᱱᱤᱛ ᱦᱟᱹᱨᱤᱡ ᱛᱮ ᱵᱟᱹᱧ ᱧᱮᱞ ᱟᱠᱟᱫ ᱠᱚᱣᱟ᱾ ᱟᱢ ᱞᱮᱠᱟᱱ ᱫᱚᱜᱽᱞᱟ ᱯᱟᱱᱛᱤ ᱢᱟᱪᱮᱫ ᱫᱚ ᱛᱤᱦᱤᱧ ᱦᱟᱹᱨᱤᱡ ᱛᱮ ᱵᱟᱹᱧ ᱧᱮᱞ ᱟᱠᱟᱫ ᱠᱚᱣᱟ᱾ ᱟᱢ ᱫᱚ ᱵᱮᱜᱚᱨ ᱯᱟᱲᱦᱟᱣ ᱠᱟᱛᱮ, ᱵᱮᱜᱚᱨ ᱢᱩᱨᱠᱷᱚ ᱪᱚᱫᱟ ᱜᱮᱭᱟᱢ᱾ ᱛᱷᱚᱲᱟ ᱜᱟᱱ ᱯᱟᱲᱦᱟᱣ ᱠᱟᱛᱮ ᱜᱮ ᱯᱟᱥᱮ ᱟᱢ ᱫᱚ ᱜᱷᱩᱥ ᱮᱢ ᱠᱟᱛᱮ ᱪᱟᱹᱠᱨᱤ ᱫᱚᱢ ᱧᱟᱢ ᱠᱟᱜᱼᱟ, ᱠᱟᱛᱷᱟ ᱵᱟᱛᱟ ᱨᱮᱜᱮ ᱟᱢ ᱫᱚᱢ ᱵᱩᱡᱷᱟᱹᱜ ᱠᱟᱱᱟ, ᱵᱩᱡᱷᱟᱹᱣ ᱥᱮ? ᱛᱚ ᱜᱟᱛᱮ ᱠᱚ, ᱟᱯᱮ ᱯᱮ ᱟᱸᱡᱚᱢ ᱠᱮᱫᱟ, ᱱᱩᱭ ᱦᱚᱨᱤᱯᱚᱫᱚ ᱴᱩᱰᱩ ᱡᱟᱦᱟᱸᱭ ᱫᱚᱭ ᱢᱮᱱᱫᱟ ᱯᱟᱨᱜᱟᱱᱟᱭ ᱚᱠᱚᱭ ᱠᱟᱱᱟ? ᱯᱟᱨᱜᱟᱱᱟ ᱫᱚ ᱩᱱᱤ ᱠᱟᱱᱟᱭ ᱞᱮᱞᱦᱟ ᱪᱚᱫᱟ, ᱡᱮ ᱵᱚᱞᱮ ᱟᱢᱟᱜ ᱦᱚᱲᱢᱚ ᱨᱮ ᱡᱟᱦᱟᱸ ᱢᱟᱭᱟᱢ ᱞᱤᱸᱜᱤᱱ ᱠᱟᱱᱟ, ᱚᱱᱟ ᱢᱟᱭᱟᱢ ᱫᱚ ᱯᱟᱨᱜᱟᱱᱟᱣᱟᱜ ᱠᱟᱱ ᱜᱮᱭᱟ᱾ ᱯᱟᱨᱜᱟᱱᱟ ᱨᱮᱱ ᱵᱚᱝᱥᱚᱡᱽ ᱠᱟᱱ ᱜᱮᱭᱟᱢ᱾ ᱡᱟᱦᱟᱸᱭ ᱟᱵᱚ ᱵᱚᱱ ᱞᱟᱹᱭᱮ ᱠᱟᱱᱟ, ᱡᱟᱦᱟᱸ ᱵᱚᱱ ᱪᱤᱱᱦᱟᱹᱣ ᱠᱟᱫᱮᱭᱟ ᱥᱟᱢ ᱯᱟᱨᱜᱟᱱᱟ ᱴᱩᱰᱩ, ᱩᱱᱤ ᱥᱟᱢ ᱯᱟᱨᱜᱟᱱᱟ ᱴᱩᱰᱩᱣᱟᱜ ᱡᱩᱫᱤ ᱦᱤᱥᱴᱨᱤ ᱡᱩᱫᱤ ᱵᱟᱢ ᱵᱟᱲᱟᱭ ᱠᱷᱟᱡ, ᱤᱧᱤᱧ ᱞᱟᱹᱭ ᱢᱟ, ᱟᱢ ᱢᱮᱱ ᱢᱮ, ᱚᱱᱟ ᱨᱮᱱᱟᱜ ᱦᱤᱥᱴᱨᱤ, ᱩᱱᱤᱭᱟᱜ ᱦᱤᱥᱴᱨᱤ ᱪᱮᱫ ᱠᱟᱱᱟ, ᱤᱧ ᱞᱟᱹᱭ ᱢᱟ᱾ ᱵᱩᱡᱷᱟᱹᱣ ᱠᱮᱫᱟᱢ? ᱛᱚ ᱪᱚᱞᱚ ᱮᱱᱠᱷᱟᱱ ᱜᱟᱛᱮ ᱠᱚ, ᱱᱩᱭ ᱦᱚᱨᱤᱯᱚᱫᱚ ᱴᱩᱰᱩ ᱞᱮᱞᱦᱟ ᱪᱚᱫᱟ ᱫᱚᱜᱽᱞᱟ ᱪᱚᱫᱟ ᱢᱟᱥᱴᱟᱨᱟᱜ ᱨᱤᱯᱞᱟᱭ ᱪᱮᱫ ᱦᱤᱡᱩᱜ ᱠᱟᱱᱟ, ᱛᱟᱺᱜᱤ ᱛᱟᱲᱟᱜ ᱨᱮᱵᱚᱱ ᱛᱟᱦᱮᱱ ᱠᱟᱱᱟ᱾ ᱱᱚᱣᱟ ᱛᱟᱭᱚᱢ ᱱᱚᱝᱠᱟ ᱵᱚᱱ ᱢᱟᱨᱮᱭᱟ, ᱱᱚᱝᱠᱟ ᱵᱚᱱ ᱢᱟᱨᱮᱭᱟ, ᱛᱚ ᱩᱱᱤ ᱵᱟᱭ ᱦᱤᱲᱤᱧ ᱫᱟᱲᱮᱭᱟᱜᱼᱟ᱾ ᱪᱚᱞᱚ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱝᱠᱟ ᱜᱮ᱾ ᱟᱨ ᱠᱚᱢᱮᱱᱴ ᱠᱟᱛᱮ ᱯᱮ ᱞᱟᱹᱭ ᱛᱟᱵᱚᱱᱟ ᱡᱮ ᱵᱚᱞᱮ ᱱᱩᱭ ᱚᱠᱟ ᱴᱟᱭᱤᱯ ᱨᱤᱱᱤᱡ ᱦᱚᱲ ᱠᱟᱱᱟᱭ ᱟᱨ ᱱᱩᱭᱟᱜ ᱢᱚᱱ ᱨᱮ ᱪᱮᱫ ᱪᱟᱞᱟᱜ ᱠᱟᱱᱟ ᱢᱮᱱᱛᱮ᱾ ᱟᱯᱮ ᱯᱮ ᱞᱟᱹᱭ ᱞᱮᱠᱷᱟᱡ ᱜᱮ ᱤᱧ ᱦᱚᱸᱧ ᱵᱩᱡᱷᱟᱹᱣ ᱫᱟᱲᱮᱭᱟᱜᱼᱟ ᱟᱯᱮᱭᱟᱜ ᱚᱯᱤᱱᱤᱭᱚᱱ ᱪᱮᱫ ᱠᱟᱱᱟ, ᱟᱨ ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱮᱢᱟ ᱨᱩᱣᱟᱹᱲ ᱯᱮ ᱛᱟᱵᱚᱱᱟ, ᱴᱷᱤᱠ ᱜᱮᱭᱟ? ᱪᱚᱞᱚ ᱛᱟᱦᱞᱮ ᱵᱷᱤᱰᱤᱭᱳ ᱢᱩᱪᱟᱹᱫ ᱠᱟᱱᱟ, ᱟᱨᱦᱚᱸ ᱧᱟᱯᱟᱢ ᱟᱵᱚᱱ ᱫᱟᱨᱟᱭ ᱠᱟᱱ ᱱᱮᱠᱥᱴ ᱛᱟᱜᱽᱲᱟ ᱵᱷᱤᱰᱤᱭᱳ ᱱᱤᱭᱮᱛᱮ᱾ ᱢᱟ ᱛᱟᱦᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾